ᱦᱟᱭ, ᱦᱮᱞᱳ, ᱡᱚᱦᱟᱨ ᱫᱤᱥᱚᱢ ᱯᱮᱲᱟ ᱠᱚ, ᱥᱟᱹᱜᱩᱱ ᱫᱟᱨᱟᱢ ᱱᱚᱣᱟ ᱛᱮᱦᱮᱧᱟᱜ ᱤᱭᱩᱴᱩᱵᱽ ᱪᱮᱱᱮᱞ ᱨᱮ᱾ ᱟᱨ ᱛᱮᱦᱮᱧ ᱚᱠᱟ ᱛᱷᱟᱢᱵᱱᱮᱞ ᱯᱮ ᱧᱮᱞ ᱠᱮᱫ ᱛᱟᱵᱚᱱᱟ, ᱵᱟᱲᱟᱭ ᱟᱠᱟᱫ ᱜᱮ ᱚᱠᱟ ᱞᱮ ᱦᱮᱡ ᱟᱠᱟᱱᱟ ᱢᱮᱱᱛᱮ ᱱᱟᱜ᱾ ᱟᱨ ᱟᱯᱮ ᱯᱮ ᱛᱮᱦᱮᱧ ᱫᱚᱵᱚ ᱨᱟᱹᱥᱠᱟᱹ ᱨᱚᱢᱚᱡᱟ ᱟᱨ ᱟᱯᱮ ᱦᱚᱸᱧ ᱫᱮᱠᱷᱟᱣ ᱟᱯᱮᱭᱟ᱾ ᱟᱯᱮ ᱛᱟᱦᱚᱞᱮ ᱠᱚᱱᱴᱤᱱᱤᱭᱩ ᱛᱟᱦᱮᱱ ᱛᱟᱵᱚᱱ ᱯᱮ ᱱᱟᱜ᱾ ᱟᱨ ᱪᱤᱞᱤ ᱠᱚᱵᱚ ᱧᱮᱞᱮᱫ ᱠᱚᱣᱟ, ᱪᱤᱞᱤ ᱠᱚ ᱵᱟᱝ, ᱟᱯᱮ ᱱᱤᱦᱟᱹᱛᱤᱧ ᱫᱮᱠᱷᱟᱣ ᱟᱯᱮᱭᱟ ᱛᱤᱱᱟᱹᱜ ᱥᱚᱢᱵᱷᱚᱵᱚᱜ ᱠᱟᱱᱟ᱾ ᱟᱨ ᱛᱚᱵᱮ ᱵᱚ ᱴᱤᱠᱤᱴ ᱡᱚᱜ ᱞᱟᱹᱜᱤᱫ ᱟᱯᱮ ᱴᱤᱠᱤᱴ ᱥᱮᱱ ᱵᱚ ᱪᱟᱞᱟᱜᱼᱟ᱾ ᱛᱤᱱᱟᱹᱜ ᱠᱟᱛᱮ ᱠᱚ ᱴᱤᱠᱤᱴ, ᱛᱤᱱᱟᱹᱜ ᱫᱚ ᱵᱟᱝ, ᱚᱱᱟ ᱴᱤᱠᱤᱴ ᱵᱩᱴᱟᱹᱧ ᱫᱮᱠᱷᱟᱣ ᱟᱯᱮᱭᱟ᱾ ᱪᱚᱞᱚ ᱛᱚᱵᱮ ᱵᱚᱭᱦᱟ ᱠᱚ, ᱵᱚᱭᱦᱟ ᱯᱮ ᱧᱮᱞᱮᱫ ᱛᱟᱵᱚᱱᱟ ᱱᱚᱜᱼᱚ ᱱᱚᱝᱠᱟ ᱱᱚᱰᱮᱱᱟᱜ ᱴᱤᱠᱤᱴ᱾ ᱟᱨ ᱥᱮᱬᱟ ᱦᱚᱲᱟᱜ ᱠᱚ 70 ᱴᱟᱠᱟ, ᱜᱤᱫᱽᱨᱟᱹ ᱦᱚᱲᱟᱜ ᱫᱚ 30 ᱴᱟᱠᱟ, ᱟᱨ ᱠᱮᱢᱮᱨᱟ ᱠᱚ 50, ᱟᱨ ᱠᱟᱨ ᱠᱚ ᱦᱩᱭᱩᱜ ᱠᱟᱱᱟ 750, ᱵᱷᱤᱰᱤᱭᱳ ᱠᱮᱢᱮᱨᱟ ᱵᱟᱠᱷᱨᱟ 200, ᱟᱨ ᱯᱷᱚᱨᱮᱱ ᱠᱚ ᱪᱮᱫ ᱞᱮᱠᱟ ᱦᱟᱸᱜ ᱚᱞ ᱟᱠᱟᱱᱟ ᱯᱮ ᱧᱮᱞᱮᱫ ᱛᱟᱵᱚᱱᱟ᱾ ᱛᱚ ᱵᱷᱤᱛᱤᱨ ᱥᱮᱱ ᱦᱚᱸ ᱵᱚᱞᱚ ᱞᱮᱱ ᱜᱮᱭᱟ, ᱟᱫᱚ ᱴᱤᱠᱤᱴ ᱠᱮᱜᱼᱟ ᱞᱤᱧ ᱦᱟᱸᱜ᱾ ᱟᱨ ᱱᱚᱰᱮ ᱱᱟᱜ ᱵᱚᱞᱚ ᱦᱩᱭᱩᱜᱼᱟ ᱱᱟᱜ᱾ ᱟᱹᱰᱤᱜᱟᱱ ᱱᱚᱛᱮ ᱨᱮᱠᱚ ᱛᱤᱸᱜᱩ ᱵᱟᱲᱟ ᱟᱠᱟᱱᱟ ᱦᱚᱲ ᱠᱚ, ᱟᱞᱮ ᱦᱚᱸ ᱱᱚᱰᱮ ᱞᱮ ᱛᱤᱸᱜᱩ ᱟᱠᱟᱱᱟ᱾ ᱟᱨ ᱱᱚᱣᱟ ᱵᱷᱤᱛᱤᱨ ᱨᱮᱜᱮ ᱵᱚ ᱵᱚᱞᱚᱱᱟ ᱱᱤᱛᱚᱜ ᱫᱚ ᱱᱟᱜ ᱱᱚᱜᱼᱚᱭ᱾ ᱟᱫᱚ ᱮᱠᱪᱩᱭᱮᱞᱤ ᱱᱚᱣᱟ ᱱᱟᱦᱟᱜ ᱚᱠᱟ ᱯᱮ ᱧᱮᱞᱮᱫ ᱛᱟᱵᱚᱱᱟ, ᱱᱚᱣᱟ ᱦᱩᱭᱩᱜ ᱠᱟᱱᱟ ᱤᱱᱫᱤᱨᱟ ᱜᱟᱱᱫᱷᱤ ᱡᱤᱭᱳᱞᱚᱡᱤ ᱯᱟᱨᱠ ᱠᱟᱱᱟ ᱱᱟᱦᱟᱜ, ᱱᱚᱣᱟ ᱫᱚ ᱡᱩ ᱠᱟᱱᱟ᱾ ᱚᱸᱰᱮᱧ ᱫᱮᱠᱷᱟᱣ ᱦᱚᱪᱚ ᱟᱯᱮ ᱠᱟᱱᱟ᱾ ᱱᱚᱜᱼᱚ ᱱᱚᱰᱮ ᱟᱹᱰᱤ ᱯᱷᱟᱭᱤᱱ ᱜᱮ ᱧᱮᱞᱚᱜ ᱠᱟᱱᱟ, ᱵᱟᱦᱨᱮ ᱥᱮᱫ ᱨᱮᱢᱟ ᱱᱟᱦᱟᱜ ᱜᱮᱴ ᱨᱮᱠᱚ ᱞᱟᱜᱟᱣ ᱠᱟᱜᱼᱟ᱾ ᱟᱨ ᱵᱟᱫ ᱵᱟᱹᱠᱤ ᱵᱷᱤᱛᱤᱨ ᱥᱮᱱ ᱵᱚ ᱪᱟᱞᱟᱣ ᱞᱮᱱᱠᱷᱟᱱ ᱢᱟ ᱵᱟᱲᱟᱭᱟ ᱱᱟᱦᱟᱜ ᱴᱷᱤᱠᱟᱹ ᱵᱩᱴᱟᱹ ᱟᱯᱮ᱾ ᱛᱚ ᱛᱚᱸᱜᱮ ᱨᱮ ᱛᱟᱦᱮᱸ ᱛᱟᱵᱚᱱ ᱯᱮ, ᱱᱤᱛᱚᱜ ᱞᱮ ᱨᱮᱰᱤᱜ ᱠᱟᱱᱟ ᱱᱟᱦᱟᱜ ᱛᱚᱵᱮ ᱟᱞᱮ᱾ ᱵᱚᱭᱦᱟ ᱯᱮ ᱧᱮᱞᱮᱜᱼᱟ, ᱱᱚᱣᱟ ᱫᱚ ᱱᱚᱣᱟ ᱚᱠᱟ ᱡᱩ ᱨᱮᱱᱟᱜ ᱮᱨᱤᱭᱟ ᱠᱟᱱᱟ, ᱚᱠᱟ ᱠᱚᱨᱮ ᱪᱤᱞᱤ ᱠᱚ ᱢᱮᱱᱟᱜ ᱠᱚᱣᱟ᱾ ᱱᱚᱰᱮ ᱴᱳᱴᱟᱞ ᱦᱩᱭᱩᱜ ᱠᱟᱱᱟ ᱱᱟᱦᱟᱜ 625 ᱮᱠᱚᱨ ᱡᱟᱭᱜᱟ ᱠᱟᱱᱟ ᱱᱚᱣᱟ ᱫᱚ, ᱵᱤᱥᱟᱠᱷᱟᱯᱟᱴᱱᱟᱢ ᱡᱩ ᱱᱚᱜᱼᱚᱭ ᱤᱱᱫᱤᱨᱟ ᱜᱟᱱᱫᱷᱤ᱾ ᱟᱨ ᱟᱹᱰᱤ ᱱᱟᱯᱟᱭ ᱜᱮ ᱱᱚᱣᱟ ᱵᱷᱤᱛᱤᱨ ᱨᱮᱜᱮ ᱱᱟᱦᱟᱜ ᱟᱹᱰᱤ ᱜᱟᱱ ᱱᱟᱦᱟᱜ ᱦᱟᱹᱛᱤ ᱠᱚ ᱪᱤᱞᱤ ᱠᱚ ᱡᱚᱛᱚ ᱯᱨᱚᱠᱟᱨ ᱠᱚ ᱢᱮᱱᱟᱜ ᱠᱚᱣᱟ ᱱᱟᱦᱟᱜ ᱡᱤᱵᱚᱡᱚᱱᱛᱩ ᱠᱚ᱾ ᱟᱨ ᱛᱚᱵᱮ ᱯᱮ ᱧᱮᱞᱮᱜᱼᱟ ᱱᱚᱣᱟ, ᱟᱨ ᱵᱟᱫ ᱵᱟᱹᱠᱤᱭᱟᱹ ᱵᱷᱤᱛᱤᱨ ᱥᱮᱱ ᱵᱚ ᱪᱟᱞᱟᱣ ᱞᱮᱱ ᱜᱮ᱾ ᱟᱨ ᱱᱚᱰᱮ ᱦᱚᱸ ᱢᱮᱱᱟᱜᱼᱟ ᱟᱡᱟᱜ ᱤᱭᱟᱹ ᱛᱟᱨ᱾ ᱢᱤᱫᱴᱮᱱ ᱜᱤᱫᱽᱨᱟᱹ ᱚᱸᱰᱮ ᱠᱤᱱ ᱠᱚᱭᱚᱜ ᱟᱠᱟᱫᱼᱟ ᱦᱟᱱᱛᱮ ᱨᱮ᱾ ᱱᱚᱰᱮ ᱵᱷᱤᱛᱨᱤ ᱨᱮ ᱯᱮ ᱧᱮᱞᱮᱫ ᱠᱚ ᱛᱟᱵᱚᱱᱟ ᱦᱟᱹᱱᱠᱩ ᱛᱟᱨᱟ᱾ ᱪᱤᱞᱤ ᱪᱮᱬᱮ ᱠᱟᱱᱟ ᱠᱚ, ᱰᱷᱮᱝᱠᱟ ᱞᱮᱠᱟᱱ ᱠᱚ, ᱱᱚᱰᱮ ᱯᱮ ᱧᱮᱞᱮᱫ ᱠᱚᱣᱟ᱾ ᱱᱟᱥᱮᱱᱟᱜ ᱡᱩᱢ ᱧᱚᱜ ᱟᱠᱚ ᱯᱮ, ᱧᱮᱞ ᱠᱚᱯᱮ ᱱᱩᱠᱩ᱾ ᱵᱟᱵᱟᱨᱮ, ᱟᱹᱰᱤ ᱯᱷᱟᱭᱤᱱ ᱜᱮᱠᱚ ᱧᱮᱞᱚᱜ ᱠᱟᱱᱟ ᱧᱮᱞ ᱢᱟ᱾ ᱵᱟᱠᱚ ᱩᱰᱟᱹᱣ ᱫᱟᱲᱮᱭᱟᱜ ᱠᱟᱱᱟ ᱥᱮ ᱪᱮᱫ ᱞᱮᱠᱟ ᱱᱩᱠᱩ ᱰᱷᱮᱝᱠᱟ? ᱱᱩᱠᱩ ᱫᱚ ᱥᱮᱬᱟ ᱥᱮᱬᱟ ᱠᱚ᱾ ᱟᱨ ᱪᱤᱞᱤ ᱠᱚ ᱚᱠᱟ ᱠᱚᱨᱮ ᱢᱮᱱᱟᱜ ᱠᱚᱣᱟ, ᱱᱤᱦᱟᱹᱛᱤᱧ ᱫᱮᱠᱷᱟᱣ ᱟᱯᱮ ᱠᱟᱱᱟ ᱱᱟᱦᱟᱜ, ᱯᱮ ᱛᱟᱦᱮᱸ ᱛᱟᱵᱚᱱ ᱯᱮ᱾ ᱟᱨ ᱦᱟᱱᱟ ᱱᱚᱰᱮ ᱥᱮᱬᱟ ᱥᱮᱬᱟ ᱠᱤᱱ ᱯᱮ ᱧᱮᱞ ᱧᱟᱢᱮᱫ ᱠᱤᱱᱟ, ᱛᱟᱭᱟᱱ ᱥᱮ ᱪᱤᱞᱤ ᱱᱩᱠᱩ ᱫᱚ, ᱟᱹᱰᱤ ᱥᱮᱬᱟ ᱥᱮᱬᱟ ᱠᱚ ᱫᱚ᱾ ᱦᱚᱸ, ᱛᱤᱱ ᱢᱟᱨᱟᱝ ᱢᱟᱨᱟᱝ ᱱᱩᱠᱩ᱾ ᱱᱚᱜᱼᱚ ᱱᱚᱝᱠᱟ᱾ ᱟᱨ ᱱᱚᱰᱮ ᱦᱚᱸ ᱱᱩᱠᱩ ᱛᱟᱭᱟᱱ ᱜᱮ ᱱᱟᱦᱟᱜ ᱱᱚᱰᱮ ᱫᱚ ᱢᱮᱱᱟᱜ ᱠᱚᱣᱟ᱾ ᱟᱹᱰᱤ ᱵᱷᱚᱭᱚᱝᱠᱚᱨ ᱜᱮᱠᱚ ᱧᱮᱞᱚᱜ ᱠᱟᱱᱟ᱾ ᱠᱚᱸᱜ ᱜᱮᱠᱚ ᱯᱮᱨᱮᱡ ᱟᱠᱟᱱᱟ᱾ ᱱᱩᱠᱩ ᱫᱚ ᱮᱠᱪᱩᱭᱮᱞᱤ ᱦᱟᱹᱠᱩ ᱥᱮ ᱪᱤᱞᱤ ᱠᱚ ᱡᱚᱢ ᱠᱚ ᱞᱟᱹᱜᱤᱫ ᱱᱟᱦᱟᱜ᱾ ᱱᱚᱰᱮ ᱧᱮᱞ ᱧᱟᱢᱮᱫ ᱠᱚᱣᱟ, ᱱᱟᱥᱮᱱᱟᱜ ᱡᱩᱢ ᱧᱚᱜ ᱠᱟᱛᱮᱧ ᱫᱮᱠᱷᱟᱣ ᱟᱯᱮ ᱠᱟᱱᱟ ᱵᱚᱭᱦᱟ᱾ ᱛᱚᱵᱮ ᱧᱮᱞ ᱠᱮᱫ ᱠᱚᱣᱟ ᱛᱚ? ᱱᱚᱰᱮ ᱮᱠᱪᱩᱭᱮᱞᱤ ᱱᱚᱣᱟ ᱫᱚ ᱛᱚ ᱵᱚᱭᱦᱟ, ᱱᱩᱭ ᱢᱤᱫᱴᱟᱝ ᱠᱷᱟᱛᱟᱨᱱᱟᱠ, ᱯᱩᱨᱟᱹ ᱟᱹᱰᱤ ᱮᱴᱟᱜ ᱨᱚᱠᱚᱢᱤᱡ ᱢᱤᱫᱴᱟᱝ ᱤᱭᱟᱹ ᱠᱟᱱᱟᱭ ᱱᱩᱭ ᱫᱚ, ᱛᱟᱭᱟᱱ᱾ ᱫᱮᱠᱷᱟᱣ ᱟᱯᱮ ᱠᱟᱹᱱᱟᱹᱧ᱾ ᱱᱚᱰᱮ ᱯᱮ ᱧᱮᱞᱮᱫ ᱠᱚᱣᱟ, ᱦᱟᱱᱟ ᱱᱚᱛᱮ ᱨᱮ ᱪᱟᱦᱟᱵ ᱟᱠᱟᱫᱼᱟ ᱦᱟᱹᱱᱤ ᱛᱟᱨᱟ᱾ ᱦᱟᱱᱮ ᱪᱟᱦᱟᱵ ᱨᱮᱜᱮ ᱫᱤᱱ ᱥᱟᱨᱟ ᱢᱮᱱᱟᱭᱟ᱾ ᱱᱟᱥᱮᱱᱟᱜ ᱡᱩᱢ ᱧᱚᱜ ᱠᱟᱛᱮᱧ ᱫᱮᱠᱷᱟᱣ ᱟᱯᱮ ᱠᱟᱱᱟ᱾ ᱦᱟᱱᱮ, ᱦᱟᱱᱮ ᱦᱟᱸᱰᱮ ᱦᱟᱹᱱᱤ ᱛᱟᱨᱟ᱾ ᱟᱨ ᱱᱚᱛᱮ ᱨᱮ ᱱᱩᱠᱩ ᱰᱷᱮᱝᱠᱟ ᱢᱮᱱᱟᱜ ᱠᱚᱣᱟ ᱫᱚᱢᱮ᱾ ᱟᱠᱚ ᱜᱮ ᱠᱚᱸᱜ ᱠᱚ, ᱰᱷᱮᱝᱠᱟ ᱠᱚ, ᱟᱨ ᱪᱤᱞᱤ ᱠᱚ, ᱱᱩᱜᱼᱩ ᱱᱩᱭ ᱫᱤᱱ ᱥᱟᱨᱟ ᱠᱷᱟᱹᱞᱤ ᱪᱟᱦᱟᱵ ᱨᱮᱜᱮ ᱛᱟᱦᱮᱸ ᱠᱚᱜᱼᱟ ᱱᱩᱭ ᱫᱚ᱾ ᱦᱟᱱᱛᱮ ᱨᱮᱯᱮ ᱧᱮᱞᱮᱫ ᱠᱚᱣᱟ ᱦᱟᱹᱱᱤ ᱛᱟᱨᱟ᱾ ᱵᱚᱭᱦᱟ ᱯᱮ ᱧᱮᱞᱮᱫ ᱠᱚᱣᱟ ᱱᱩᱠᱩ ᱛᱟᱭᱟᱱ ᱱᱚᱰᱮ, ᱢᱚᱜᱚᱨ ᱠᱨᱚᱠᱳᱰᱟᱭᱤᱞ᱾ ᱱᱩᱠᱩ ᱯᱮ ᱧᱮᱞᱮᱫ ᱠᱚᱣᱟ ᱛᱚ, ᱢᱚᱜᱚᱨ ᱠᱨᱚᱠᱳᱰᱟᱭᱤᱞ ᱱᱩᱠᱩᱣᱟᱜ ᱧᱩᱛᱩᱢ ᱫᱚ᱾ ᱢᱚᱜᱚᱨ ᱠᱨᱚᱠᱳᱰᱟᱭᱤᱞ᱾ ᱛᱟᱨᱯᱚᱨᱮ ᱪᱮᱫ ᱮ ᱪᱤᱠᱟᱹᱭᱮᱫᱼᱟ ᱱᱚᱰᱮ? ᱟᱹᱰᱤᱜᱟᱱ ᱱᱚᱜᱼᱚᱭ ᱟᱨᱟᱢ ᱥᱮ ᱱᱩᱭ ᱫᱚ ᱯᱩᱨᱟᱹ ᱤᱭᱟᱹ ᱠᱟᱱᱟ, ᱡᱚᱛᱚ ᱠᱚ ᱜᱩᱲᱫᱟᱹᱣ ᱠᱟᱱᱟ, ᱫᱟᱠᱟ ᱡᱚᱢ ᱟᱠᱟᱫᱼᱟ ᱠᱚ ᱪᱮᱫ ᱠᱚᱪᱚ, ᱰᱷᱟᱱ ᱰᱷᱟᱱ ᱜᱮ ᱥᱚᱜ ᱠᱟᱱᱟ, ᱪᱤᱞᱤ ᱠᱚᱪᱚ ᱠᱚ ᱤᱡ ᱟᱠᱟᱫᱼᱟ ᱥᱮ ᱪᱤᱠᱟᱹ ᱟᱠᱟᱫᱼᱟ ᱠᱚ᱾ ᱦᱚᱯᱚᱱ ᱠᱚ ᱦᱚᱸ ᱢᱮᱱᱟᱜ ᱠᱚᱣᱟ, ᱦᱚᱯᱚᱱ ᱟᱠᱟᱱᱟ ᱠᱚ ᱪᱮᱫ ᱪᱚ ᱱᱩᱠᱩ ᱫᱚ, ᱦᱮᱸ? ᱱᱚᱰᱮ᱾ ᱟᱨ ᱱᱚᱛᱮ ᱨᱮᱯᱮ ᱧᱮᱞᱮᱜᱼᱟ, ᱱᱚᱛᱮ ᱨᱮ ᱠᱤᱭᱟᱹ ᱡᱷᱩᱲ ᱯᱮ ᱧᱮᱞᱮᱜᱼᱟ, ᱪᱮᱫ ᱞᱮᱠᱟ ᱯᱩᱨᱟᱹ ᱰᱮᱧᱡᱟᱨ ᱜᱮ ᱧᱮᱞᱚᱜ ᱠᱟᱱᱟ᱾ ᱵᱷᱤᱛᱤᱨ ᱨᱮ ᱪᱤᱞᱤ ᱠᱚ ᱢᱮᱱᱟᱜ ᱠᱚᱣᱟ ᱯᱟᱪᱮᱫ ᱱᱚᱰᱮ᱾ ᱯᱩᱨᱟᱹ ᱡᱷᱩᱲ ᱠᱟᱱᱟ ᱠᱷᱟᱹᱞᱤ ᱡᱟᱦᱟᱱᱟᱜ ᱛᱟᱱᱟᱜ ᱞᱮᱠᱟ ᱫᱚ ᱵᱟᱵᱟ᱾ ᱠᱟᱨ ᱨᱮᱱᱟᱜ ᱠᱤᱪᱷᱩ ᱯᱷᱮᱥᱤᱞᱤᱴᱤ ᱦᱚᱸ ᱢᱮᱱᱟᱜ ᱤᱧ ᱵᱩᱡᱷᱟᱹᱣᱮᱫᱼᱟ ᱱᱚᱰᱮ᱾ ᱱᱚᱣᱟ ᱵᱷᱤᱛᱤᱨ ᱨᱮ ᱪᱤᱞᱤ ᱠᱚ ᱢᱮᱱᱟᱜ ᱠᱚᱣᱟ ᱦᱮᱸ ᱪᱚᱝ, ᱵᱟᱹᱧ ᱵᱩᱡᱷᱟᱹᱣ ᱫᱟᱲᱮᱭᱟᱜ ᱠᱟᱱᱟ᱾ ᱦᱟᱯᱮᱧ ᱧᱮᱞ ᱦᱩᱭᱩᱜ ᱠᱟᱱᱟ ᱱᱚᱰᱮ, ᱫᱮᱠᱷᱟᱭ ᱦᱩᱭᱩᱜᱼᱟ ᱟᱨᱠᱤ᱾ ᱪᱤᱞᱤ ᱰᱮᱝᱠᱟ ᱠᱚ ᱥᱮ ᱪᱤᱞᱤ ᱠᱚ ᱱᱚᱰᱮ ᱫᱚ ᱢᱮᱱᱟᱜ ᱠᱚᱣᱟ ᱟᱹᱰᱤ ᱜᱟᱱ, ᱫᱮᱠᱷᱟᱭ ᱦᱩᱭᱩᱜᱼᱟ ᱟᱯᱮ ᱠᱚ ᱧᱮᱞ ᱠᱚᱯᱮ᱾ ᱪᱤᱞᱤ ᱦᱚᱸ ᱚᱱᱠᱟ ᱢᱟ ᱵᱟᱹᱧ ᱧᱮᱞ ᱧᱟᱢᱮᱫ ᱠᱚᱣᱟ, ᱧᱮᱞ ᱧᱟᱢ ᱦᱚᱸᱜᱮ᱾ ᱢᱮᱱᱠᱷᱟᱱ ᱫᱚ ᱟᱹᱰᱤ ᱴᱷᱤᱠ ᱢᱤᱫᱴᱟᱝ ᱱᱚᱰᱮ ᱯᱩᱠᱷᱨᱤ ᱞᱮᱠᱟᱱᱟᱜ ᱢᱮᱱᱟᱜᱼᱟ, ᱟᱹᱰᱤ ᱪᱚᱨᱚᱠ ᱧᱮᱞᱚᱜ ᱠᱟᱱᱟ ᱧᱮᱞ ᱦᱚᱸᱜᱮ᱾ ᱱᱚᱰᱮ ᱦᱟᱯᱮ ᱧᱮᱞ ᱧᱟᱢ ᱞᱮᱠᱚ ᱜᱮ᱾ ᱚ, ᱠᱟᱹᱴᱤᱡ ᱠᱟᱹᱴᱤᱡ ᱠᱚ ᱱᱩᱠᱩ ᱤᱭᱟᱹ ᱠᱚ ᱢᱮᱱᱟᱜ ᱠᱚᱣᱟ, ᱜᱮᱰᱮ ᱠᱚ ᱟᱨ ᱯᱩᱨᱟᱹ ᱡᱟᱹᱞᱤ ᱵᱷᱤᱛᱤᱨ ᱨᱮ ᱢᱮᱱᱟᱜ ᱠᱚᱣᱟ, ᱢᱟᱱᱮ ᱢᱤᱫᱴᱟᱝ ᱦᱚᱸ ᱵᱟᱠᱚ ᱩᱰᱩᱠ ᱫᱟᱲᱮᱭᱟᱜᱼᱟ᱾ ᱜᱮᱰᱮ ᱠᱚ, ᱟᱨ ᱩᱱᱤ ᱫᱚ ᱪᱤᱞᱤ ᱪᱮᱬᱮ ᱠᱟᱱᱟᱭ ᱦᱮᱸ ᱪᱚᱝ? ᱦᱟᱹᱠᱩ ᱥᱮ ᱪᱤᱞᱤ ᱠᱚ ᱡᱚᱢᱮᱫ ᱠᱚᱣᱟ᱾ ᱜᱮᱰᱮ ᱠᱚ ᱫᱚᱦᱚ ᱟᱠᱟᱫ ᱠᱚᱣᱟ ᱥᱚᱠᱛᱚ ᱜᱟᱱ᱾ ᱪᱤᱞᱤ ᱪᱮᱬᱮ ᱠᱟᱱᱟ ᱩᱱᱤ ᱵᱟᱹᱧ ᱵᱩᱡᱷᱟᱹᱣ ᱫᱟᱲᱮᱭᱟᱜ ᱠᱟᱱᱟ᱾ ᱩᱱᱤ ᱢᱤᱫᱴᱟᱝ ᱥᱚᱠᱛᱚ ᱢᱟᱨᱟᱝ ᱪᱮᱬᱮ, ᱵᱟᱵᱟᱨᱮ, ᱵᱟᱵᱟᱨᱮ, ᱟᱹᱰᱤ ᱢᱟᱨᱟᱝ ᱩᱱᱤ᱾ ᱟᱨ ᱟᱹᱰᱤ ᱮᱴᱟᱜ ᱜᱮ ᱢᱤᱫᱴᱟᱝ ᱧᱮᱞᱚᱜ ᱠᱟᱱᱟ, ᱧᱮᱞᱮ ᱠᱟᱱᱟ᱾ ᱟᱨ ᱵᱚᱭᱦᱟ ᱠᱚ, ᱱᱚᱜᱼᱚᱭ ᱪᱮᱬᱮ ᱢᱤᱫᱴᱟᱝ ᱫᱮᱠᱷᱟᱣ ᱦᱤᱡᱩᱜ ᱠᱟᱱᱟ, ᱩᱱᱤ ᱟᱹᱰᱤ ᱵᱷᱚᱭᱚᱝᱠᱚᱨ ᱜᱮ ᱧᱮᱞᱚᱜ ᱠᱟᱱᱟ᱾ ᱱᱟᱥᱮᱱᱟᱜ ᱡᱩᱢ ᱧᱮᱞ ᱠᱮᱫᱟ ᱯᱮ ᱵᱚᱭᱦᱟ ᱠᱚ, ᱟᱹᱰᱤ ᱵᱷᱚᱭᱚᱝᱠᱚᱨ ᱜᱮ᱾ ᱪᱮᱫ ᱠᱚᱪᱚ ᱱᱟᱦᱟᱜ ᱚᱱᱮ ᱟᱨ ᱪᱤᱞᱤ ᱠᱚ ᱟᱹᱰᱤ ᱵᱷᱚᱭᱚᱝᱠᱚᱨ ᱫᱚ, ᱢᱤᱫᱴᱟᱝ ᱮ ᱡᱚᱢ ᱪᱟᱵᱟ, ᱜᱤᱫᱽᱨᱟᱹ ᱠᱚᱫᱚ ᱡᱚᱢ ᱠᱚᱣᱟ ᱥᱮ ᱪᱮᱫ ᱞᱮᱠᱟ ᱩᱱᱤ? ᱵᱟᱵᱟᱨᱮ, ᱵᱟᱵᱟᱨᱮ᱾ ᱟᱨ ᱢᱟᱱᱮ ᱦᱟᱱᱛᱮ ᱨᱮ ᱢᱤᱫᱴᱟᱝ ᱢᱮᱱᱟᱭᱟ᱾ ᱦᱟᱱᱮ ᱦᱟᱱᱛᱮ ᱨᱮᱯᱮ ᱧᱮᱞ ᱧᱟᱢᱮ ᱠᱟᱱ ᱛᱟᱵᱚᱱᱟ ᱵᱚᱭᱦᱟ, ᱛᱤᱱᱟᱹᱜ ᱢᱟᱨᱟᱝ ᱩᱱᱤ᱾ ᱟᱨ ᱱᱚᱰᱮ ᱫᱚ ᱟᱹᱰᱤ ᱴᱷᱤᱠ ᱠᱚ ᱯᱟᱭᱨᱟ ᱵᱟᱲᱟᱜ ᱠᱟᱱᱟ ᱱᱩᱠᱩ ᱜᱮᱰᱮ ᱠᱚ᱾ ᱠᱟᱹᱴᱤᱡ ᱠᱟᱹᱴᱤᱡ ᱠᱚ ᱱᱩᱜᱼᱩ ᱱᱩᱠᱩ ᱱᱚᱰᱮ ᱪᱮᱫ ᱠᱤᱱ ᱪᱤᱠᱟᱹ ᱟᱠᱟᱫᱼᱟ ᱱᱩᱠᱤᱱ ᱦᱮᱸ ᱪᱮ? ᱩᱱᱠᱤᱱᱟᱜ ᱯᱷᱟᱹᱠᱱᱟᱹᱜ ᱫᱚ ᱪᱤᱠᱟᱹ ᱠᱟᱱᱟ ᱥᱮ ᱥᱟᱭᱤᱰ ᱨᱮ ᱪᱮᱫ ᱠᱟᱱ ᱛᱟᱹᱠᱤᱱᱟ, ᱚᱱᱟ ᱫᱚ ᱵᱟᱹᱧ ᱵᱩᱡᱷᱟᱹᱣ ᱫᱟᱲᱮᱭᱟᱜ ᱠᱟᱱᱟ᱾ ᱱᱩᱠᱤᱱ ᱛᱚᱨᱟ᱾ ᱢᱮᱱᱠᱷᱟᱱ ᱟᱹᱰᱤ ᱵᱷᱚᱭᱚᱝᱠᱚᱨ ᱜᱮ ᱧᱮᱞᱚᱜ ᱠᱟᱱᱟ ᱱᱩᱭ ᱫᱚ᱾ ᱵᱟᱯ ᱨᱮ, ᱵᱟᱯ ᱨᱮ᱾ ᱛᱚ ᱵᱚᱭᱦᱟ ᱠᱚ, ᱟᱫᱚ ᱱᱩᱜᱼᱩ ᱱᱩᱠᱩ ᱪᱤᱞᱤ ᱢᱤᱨᱩ ᱪᱮᱬᱮ ᱥᱮᱬᱟ ᱥᱮᱬᱟ ᱠᱚ ᱱᱟᱦᱟᱜ ᱱᱩᱠᱩ ᱤᱧ ᱫᱮᱠᱷᱟᱣ ᱧᱚᱜ ᱟᱯᱮ ᱠᱟᱱᱟ᱾ ᱱᱚᱣᱟ ᱵᱷᱤᱛᱤᱨ ᱨᱮ ᱢᱮᱱᱟᱜ ᱠᱚᱣᱟ ᱱᱩᱠᱩ᱾ ᱱᱩᱠᱩ ᱯᱮ ᱧᱮᱞᱮᱫ ᱠᱚᱣᱟ ᱪᱮᱫ ᱞᱮᱠᱟ ᱛᱤᱱᱟᱹᱜ ᱢᱟᱨᱟᱝ ᱢᱟᱨᱟᱝ ᱠᱚ ᱱᱩᱠᱩ᱾ ᱮ ᱵᱟᱵᱟ ᱨᱮ, ᱥᱚᱠᱛᱚ ᱫᱷᱚᱯᱚᱲ ᱫᱷᱚᱯᱚᱲ ᱫᱚ ᱱᱚᱰᱮ ᱢᱟ ᱵᱷᱤᱛᱤᱨ ᱨᱮ ᱢᱮᱱᱟᱜ ᱠᱚᱣᱟ᱾ ᱪᱮᱫ ᱞᱮᱠᱟ ᱱᱚᱜᱼᱚᱭ᱾ ᱛᱚ ᱵᱚᱭᱦᱟ ᱠᱚ, ᱱᱩᱜᱼᱩ ᱱᱩᱭ ᱢᱤᱨᱩ ᱪᱮᱬᱮᱧ ᱫᱮᱠᱷᱟᱣ ᱧᱚᱜ ᱟᱯᱮ ᱠᱟᱱᱟ᱾ ᱦᱟᱱᱮ ᱩᱱᱤ ᱵᱷᱤᱛᱤᱨ ᱨᱮ ᱪᱮᱫ ᱞᱮᱠᱟ ᱧᱮᱞ ᱯᱮ, ᱪᱮᱫ ᱠᱚ ᱪᱤᱠᱟᱹ ᱵᱟᱲᱟᱭᱮᱫᱼᱟ᱾ ᱥᱚᱠᱛᱚ ᱢᱟᱨᱟᱝ ᱢᱟᱨᱟᱝ ᱠᱚ ᱫᱚ ᱱᱩᱠᱩ ᱢᱟ᱾ ᱮ ᱵᱟᱵᱟ ᱨᱮ᱾ ᱟᱨ ᱟᱨᱟᱜ ᱟᱨᱟᱜ ᱠᱚᱧ ᱫᱮᱠᱷᱟᱣ ᱧᱚᱜ ᱟᱯᱮ ᱠᱟᱱᱟ ᱱᱚᱰᱮ᱾ ᱱᱚᱰᱮ ᱱᱩᱜᱼᱩ ᱱᱩᱠᱩ ᱨᱟᱢᱟ ᱠᱚ᱾ ᱱᱚᱰᱮ ᱱᱩᱭ ᱟᱨᱟᱜ ᱟᱨᱟᱜᱤᱡ ᱯᱩᱨᱟᱹ ᱱᱩᱭ ᱫᱚ ᱟᱹᱰᱤ ᱥᱚᱠᱛᱚ ᱢᱟᱨᱟᱝᱤᱡ ᱠᱟᱱᱟᱭ᱾ ᱯᱷᱩᱞ ᱰᱤᱴᱳ ᱜᱮ ᱱᱚᱝᱠᱟ ᱜᱮ᱾ ᱟᱨ ᱱᱚᱣᱟ ᱵᱷᱤᱛᱤᱨ ᱨᱮ ᱦᱟᱹᱱᱠᱩ ᱯᱮ ᱧᱮᱞᱮᱫ ᱠᱚᱣᱟ ᱰᱷᱮᱝᱠᱟ, ᱮᱠᱮᱱ ᱰᱷᱮᱝᱠᱟ ᱜᱮ ᱱᱚᱰᱮ ᱫᱚ ᱨᱟᱡᱽ ᱫᱚ᱾ ᱟᱹᱰᱤᱜᱟᱱ ᱰᱷᱮᱝᱠᱟ ᱜᱮᱧ ᱧᱮᱞᱮᱫ ᱠᱚ ᱫᱚ, ᱵᱟᱯ ᱨᱮ᱾ ᱦᱳᱭ, ᱩᱱᱤ ᱡᱩᱢ ᱡᱚᱠᱷᱚᱱ ᱧᱮᱞ ᱯᱮ ᱪᱮᱫ ᱞᱮᱠᱟ ᱦᱟᱹᱱᱤ ᱛᱚᱨᱟ, ᱪᱮᱫ ᱞᱮᱠᱟ ᱟᱹᱰᱤ ᱴᱷᱤᱠ ᱨᱟᱵᱟᱝ ᱥᱮ ᱪᱮᱫ ᱠᱚᱪᱚ ᱱᱟᱦᱟᱜ, ᱢᱟᱱᱮ ᱟᱹᱰᱤ ᱥᱮᱬᱟ ᱥᱮᱬᱟ ᱠᱚ᱾ ᱵᱚᱭᱦᱟ ᱯᱮ ᱧᱮᱞᱮᱫ ᱠᱚᱣᱟ, ᱱᱚᱰᱮ ᱫᱚ ᱪᱤᱞᱤ ᱱᱟᱦᱟᱜ ᱩᱱᱠᱩ ᱯᱟᱭᱤᱱᱮᱯᱚᱞ ᱞᱮᱠᱟᱱ ᱪᱤᱞᱤ ᱱᱟᱦᱟᱜ ᱱᱚᱰᱮ ᱯᱮᱨᱚᱴ ᱥᱮ ᱪᱤᱞᱤ ᱠᱟᱱᱟ ᱠᱚ ᱱᱩᱠᱩ ᱫᱚ᱾ ᱟᱹᱰᱤ ᱜᱟᱱ ᱵᱷᱤᱛᱤᱨ ᱨᱮ ᱵᱟᱠᱚ ᱧᱮᱞ ᱴᱷᱤᱠᱟᱹᱜ ᱠᱟᱱᱟ ᱧᱮᱞ ᱛᱟᱢᱟ᱾ ᱩᱱᱠᱩ ᱯᱮ ᱧᱮᱞᱮᱫ ᱠᱚ ᱛᱟᱵᱚᱱᱟ᱾ ᱚᱱᱟ ᱡᱚᱢ ᱧᱩ ᱠᱚᱧ ᱫᱮᱠᱷᱟᱣ ᱟᱯᱮ ᱠᱟᱱᱟ᱾ ᱱᱚᱰᱮ ᱟᱹᱰᱤ ᱜᱟᱱ ᱵᱷᱤᱛᱤᱨ ᱨᱮ ᱢᱮᱱᱟᱜ ᱠᱚᱣᱟ᱾ ᱢᱮᱱᱠᱷᱟᱱ ᱱᱩᱠᱩ, ᱪᱚᱞᱚ ᱟᱨᱦᱚᱸ ᱵᱚᱱ ᱧᱮᱞ ᱠᱚᱣᱟ ᱮᱴᱟᱜ ᱠᱚ ᱥᱮᱱ ᱪᱤᱞᱤ ᱠᱚ᱾ ᱱᱚᱰᱮ ᱦᱩᱭᱩᱜ ᱠᱟᱱᱟ ᱥᱟᱢ ᱪᱤᱞᱤ ᱢᱤᱫᱴᱮᱱ ᱠᱚ᱾ कितने बड़े देख रहे हो, अभी बड़े होते जी वो। ᱟᱹᱰᱤ ᱯᱷᱟᱭᱤᱱ ᱜᱮᱠᱚ ᱧᱮᱞᱚᱜ ᱠᱟᱱᱟ ᱱᱚᱰᱮ᱾ ಅದು ಹೇಗೆ ᱟᱨ ᱱᱚᱰᱮ ᱦᱚᱸ ᱪᱤᱞᱤ ᱯᱮᱨᱚᱴ ᱠᱟᱹᱴᱤᱡ ᱠᱟᱹᱴᱤᱡ ᱠᱚ ᱩᱱᱠᱩ᱾ ᱱᱩᱜᱼᱩ ᱱᱩᱭ ᱯᱮᱨᱚᱴ ᱠᱟᱱᱟᱭ ᱱᱩᱭ ᱫᱚ, ᱧᱮᱞᱮ ᱠᱟᱱᱟ᱾ ᱟᱨ ᱱᱚᱰᱮ ᱦᱚᱸ ᱢᱮᱱᱟᱜ ᱠᱚᱣᱟ᱾ ᱩᱱᱤ ᱜᱮ ᱱᱩᱠᱩ᱾ ओके। वो झंडे को ओनर इसमें रखा है, लड़का को। हाँ। झंडे को ओनर है। ᱱᱚᱰᱮ ᱢᱤᱫᱴᱮᱱ ᱢᱮᱱᱟᱭᱟ, ᱱᱩᱭ ᱯᱮ ᱧᱮᱞᱮ ᱠᱟᱱᱟ᱾ ᱱᱩᱠᱩ᱾ ᱯᱟᱨᱣᱟ ᱱᱚᱰᱮ ᱫᱚ ᱢᱮᱱᱟᱜ ᱠᱚᱣᱟ ᱵᱚᱭᱦᱟ ᱠᱚ᱾ ᱯᱟᱨᱣᱟ ᱠᱚᱯᱮ ᱧᱮᱞ ᱟᱠᱟᱫ ᱜᱮᱭᱟ ᱵᱷᱤᱛᱤᱨ ᱨᱮ ᱱᱚᱰᱮ᱾ ᱱᱩᱜᱼᱩ ᱱᱩᱭ ᱯᱟᱨᱣᱟ᱾ ᱟᱨ ᱱᱩᱠᱩ ᱪᱤᱞᱤ ᱡᱟᱵᱟᱥ ᱯᱟᱨᱣᱟ ᱥᱮ ᱪᱤᱞᱤ ᱦᱟᱸᱜ ᱱᱩᱠᱩ ᱫᱚ᱾ ᱱᱚᱰᱮ ᱵᱷᱤᱛᱤᱨ ᱨᱮ ᱢᱮᱱᱟᱜ ᱠᱚᱣᱟ ᱩᱱᱠᱩ ᱱᱚᱰᱮ᱾ ᱱᱚᱰᱮ ᱦᱚᱸ ᱢᱮᱱᱟᱜ ᱠᱚᱣᱟ, ᱱᱩᱠᱩ ᱢᱮᱱᱟᱜ ᱠᱚᱣᱟ᱾ ᱚᱱᱠᱟ ᱯᱷᱳᱴᱳ ᱠᱚᱯᱮ ᱧᱮᱞᱟ, ᱵᱷᱤᱛᱤᱨ ᱚᱠᱟ ᱠᱚᱨᱮ ᱪᱚ ᱢᱮᱱᱟᱜ ᱠᱚᱣᱟ, ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱨ ᱱᱩᱠᱩ ᱢᱤᱨᱩ ᱪᱮᱬᱮ, ᱱᱩᱠᱩ ᱢᱤᱨᱩ ᱵᱷᱮᱜᱟᱨ ᱥᱤᱥᱴᱮᱢ ᱢᱤᱨᱩ ᱠᱟᱱᱟ ᱠᱚ᱾ ᱱᱚᱰᱮ ᱦᱚᱸ ᱱᱩᱠᱩ, ᱩᱱᱠᱩ ᱜᱮ ᱢᱤᱨᱩ ᱪᱮᱬᱮ ᱜᱮ ᱡᱚᱛᱚ᱾ ᱱᱚᱣᱟ ᱠᱚᱨᱮ ᱦᱚᱸ ᱩᱱᱠᱩ ᱜᱮ ᱢᱤᱨᱩ ᱪᱮᱬᱮ ᱠᱚᱜᱮ ᱜᱚᱴᱟ ᱜᱮ ᱢᱮᱱᱟᱜ ᱠᱚᱣᱟ, ᱵᱷᱮᱜᱟᱨ ᱵᱷᱮᱜᱟᱨ ᱠᱚ ᱱᱚᱰᱮ᱾ ᱠᱚᱢᱚᱱ ᱦᱤᱞ ᱢᱩᱱᱟ ᱢᱟᱭᱱᱟ᱾ ᱠᱤᱥᱱᱤ ᱪᱮᱬᱮ ᱠᱟᱱᱟ ᱠᱚ ᱱᱚᱰᱮ ᱫᱚ᱾ ᱱᱩᱠᱩ ᱵᱷᱮᱜᱟᱨ ᱨᱚᱠᱚᱢ ᱠᱤᱥᱱᱤ ᱱᱩᱠᱩ ᱱᱚᱣᱟ ᱵᱷᱤᱛᱤᱨ ᱨᱮ᱾ ᱠᱟᱸᱪ ᱚᱲᱟᱜ ᱨᱮᱠᱚ ᱫᱚᱦᱚ ᱠᱟᱜ ᱠᱚ, ᱵᱮᱥ ᱞᱮᱠᱟ ᱵᱟᱠᱚ ᱧᱮᱞ ᱴᱷᱤᱠᱚᱜ ᱠᱟᱱᱟ᱾ ᱮᱠᱷᱮᱱ ᱪᱮᱬᱮ ᱯᱨᱚᱡᱟᱛᱤ ᱜᱮ ᱱᱚᱰᱮ ᱫᱚ᱾ ᱱᱚᱰᱮ ᱦᱚᱸ ᱱᱚᱣᱟ ᱵᱷᱤᱛᱤᱨ ᱨᱮ ᱠᱩᱲᱟᱹᱣ ᱵᱟᱲᱟᱜ ᱠᱟᱱᱟ ᱠᱚ᱾ ᱱᱚᱰᱮ ᱦᱚᱸ ᱱᱚᱝᱠᱟᱱ ᱠᱚ ᱜᱮ ᱵᱷᱮᱨᱟᱭᱴᱤ ᱯᱨᱚᱠᱟᱨ ᱱᱟᱜ ᱱᱩᱠᱩ ᱯᱷᱤᱧᱪᱮᱥ ᱥᱮ ᱪᱤᱞᱤ ᱢᱤᱫᱴᱮᱱ ᱱᱩᱠᱩ ᱢᱮᱱᱟᱜ ᱠᱚᱣᱟ, ᱯᱷᱤᱧᱪᱮᱥ᱾ ᱯᱷᱤᱧᱪ ᱪᱮᱬᱮ ᱱᱩᱠᱩ ᱫᱚ ᱱᱚᱣᱟ ᱵᱷᱤᱛᱤᱨ ᱨᱮᱠᱚ ᱯᱮᱨᱮᱡ ᱟᱠᱟᱱᱟ ᱟᱹᱰᱤ ᱜᱟᱱ᱾ ᱟᱨ ᱱᱩᱠᱩ ᱟᱭᱵᱮᱨᱤᱭᱟᱱ ᱜᱨᱮ ᱯᱮᱨᱚᱴ ᱱᱩᱠᱩ ᱫᱚ᱾ ᱱᱚᱰᱮ ᱱᱩᱠᱩ ᱠᱚ ᱨᱚᱲᱮᱫᱼᱟ, ᱟᱹᱰᱤ ᱴᱷᱤᱠ ᱱᱩᱠᱩ ᱠᱚ ᱧᱮᱞᱚᱜ ᱠᱟᱱᱟ᱾ ᱨᱚᱲ ᱪᱮᱬᱮ, ᱟᱢ ᱪᱮᱫ ᱞᱮᱠᱟᱢ ᱨᱚᱲᱟ, ᱚᱱᱠᱟ ᱜᱮ ᱩᱱᱠᱩ ᱫᱚᱠᱚ ᱨᱚᱲᱟ᱾ ᱱᱩᱠᱩ᱾ ᱟᱨ ᱱᱚᱰᱮ ᱫᱚ ᱪᱮᱫ ᱞᱮᱠᱟ ᱱᱩᱠᱩ ᱪᱮᱬᱮ ᱢᱮᱱᱟᱜ ᱠᱚᱣᱟ ᱵᱷᱤᱛᱤᱨ ᱨᱮ, ᱚᱠᱟ ᱯᱟᱦᱴᱟ ᱠᱚᱨᱮ ᱪᱚᱝ ᱵᱟᱠᱚ ᱧᱮᱞ ᱧᱟᱢᱚᱜ ᱠᱟᱱᱟ᱾ ᱟᱨ ᱱᱚᱰᱮ ᱱᱩᱠᱩ ᱪᱮᱬᱮ ᱢᱮᱱᱟᱜ ᱠᱚᱣᱟ, ᱯᱤᱪ ᱯᱷᱮᱥ ᱞᱚᱵᱷ ᱵᱟᱨᱰ ᱠᱟᱱᱟ ᱠᱚ ᱱᱩᱠᱩ ᱫᱚ᱾ ᱪᱮᱫ ᱠᱚᱪᱚ ᱠᱚ ᱡᱚᱢ ᱠᱚ ᱪᱟᱹᱞᱩ ᱟᱠᱟᱫᱟ ᱱᱚᱝᱠᱟ᱾ ᱱᱚᱰᱮ ᱦᱚᱸ ᱢᱮᱱᱟᱜ ᱠᱚᱣᱟ, ᱱᱩᱜᱼᱩ ᱱᱩᱠᱩ ᱯᱨᱚᱡᱟᱛᱤ ᱢᱮᱱᱟᱜ ᱠᱚᱣᱟ ᱱᱚᱰᱮ ᱫᱚ᱾ ᱱᱚᱣᱟ ᱵᱷᱤᱛᱤᱨ ᱨᱮ ᱱᱩᱠᱩ ᱠᱟᱱᱟ᱾ ᱛᱚ ᱵᱚᱭᱦᱟ ᱠᱚ, ᱧᱮᱞ ᱠᱮᱫ ᱠᱚᱣᱟ ᱯᱮ᱾ ᱮᱠᱪᱩᱭᱮᱞᱤ ᱵᱚᱭᱦᱟ ᱠᱚ, ᱱᱩᱠᱩ ᱱᱚᱣᱟ ᱵᱷᱤᱛᱤᱨ ᱨᱮᱫᱚ ᱱᱟᱦᱟᱜ ᱢᱮᱱᱟᱜ ᱠᱚᱣᱟ, ᱟᱯᱮ ᱯᱮ ᱧᱮᱞ ᱫᱟᱲᱮᱭᱟᱠᱚᱣᱟ ᱱᱟᱦᱟᱜ, ᱤᱧ ᱫᱮᱠᱷᱟᱣ ᱟᱯᱮ ᱠᱟᱱᱟ ᱱᱟᱦᱟᱜ ᱪᱮᱫ ᱞᱮᱠᱟᱱ ᱠᱚ᱾ ᱱᱚᱛᱮ ᱨᱮ ᱱᱩᱠᱩ ᱧᱮᱞ ᱠᱮᱫ ᱠᱚᱣᱟ ᱯᱮ ᱛᱚ, ᱱᱚᱣᱟ ᱵᱷᱤᱛᱤᱨ ᱨᱮ ᱱᱚᱰᱮ ᱱᱟᱦᱟᱜ ᱱᱩᱠᱩ ᱢᱮᱨᱚᱢ ᱞᱮᱠᱟᱱ ᱠᱚ, ᱱᱩᱠᱩ ᱩᱱᱤ ᱵᱚᱛᱚᱨᱚᱜ ᱠᱟᱱᱟᱭ, ᱩᱱᱤ ᱧᱮᱞ ᱢᱮ, ᱯᱩᱴᱩᱨ ᱯᱩᱴᱩᱨ ᱠᱚᱭᱚᱜ ᱟᱠᱟᱫᱼᱟ᱾ ᱥᱤᱱᱟᱹᱢ ᱜᱮ ᱢᱮᱨᱚᱢ ᱞᱮᱠᱟᱱ ᱠᱚ ᱱᱟᱦᱟᱜ ᱱᱩᱠᱩ ᱫᱚ, ᱢᱮᱱᱠᱷᱟᱱ ᱢᱮᱨᱚᱢ ᱫᱚ ᱵᱟᱝ ᱠᱟᱱᱟ ᱠᱚ᱾ ᱱᱩᱠᱩ ᱫᱚ ᱥᱟᱨᱟᱢ ᱥᱮ ᱵᱤᱨ ᱡᱤᱞ ᱠᱟᱱᱟ ᱠᱚ ᱱᱟᱦᱟᱜ, ᱟᱹᱰᱤ ᱜᱟᱱ ᱢᱮᱱᱟᱜ ᱠᱚᱣᱟ ᱵᱷᱤᱛᱤᱨ ᱨᱮ, ᱦᱟᱱᱛᱮ ᱱᱟᱛᱮ ᱜᱚᱴᱟ ᱠᱚ ᱟᱹᱥᱩᱞ ᱟᱠᱟᱫ ᱠᱚᱣᱟ᱾ ᱟᱨ ᱨᱟᱵᱟᱝ ᱦᱚᱸ ᱨᱟᱵᱟᱝᱮᱫ ᱠᱚᱣᱟ ᱥᱮ ᱪᱮᱫ ᱞᱮᱠᱟ᱾ ᱟᱨ ᱱᱟᱛᱮ ᱨᱤᱧ ᱫᱮᱠᱷᱟᱣ ᱟᱯᱮ ᱠᱟᱱᱟ, ᱱᱚᱰᱮ ᱦᱩᱭᱩᱜ ᱠᱟᱱᱟ ᱠᱚ ᱱᱩᱠᱩ ᱵᱤᱨ ᱡᱤᱞ, ᱪᱮᱫ ᱞᱮᱠᱟ ᱯᱮ ᱧᱮᱞᱮᱫ ᱠᱚ ᱛᱟᱵᱚᱱᱟ ᱵᱷᱤᱛᱤᱨ ᱨᱮ᱾ ᱯᱩᱸᱰ ᱫᱚ ᱢᱮᱨᱚᱢ ᱞᱮᱠᱟ ᱧᱮᱞᱚᱜ ᱠᱟᱱᱟ ᱥᱮ? ᱟᱨ ᱱᱟᱛᱮ ᱨᱮ ᱧᱮᱞ ᱠᱚ ᱛᱟᱵᱚᱱ ᱯᱮ, ᱱᱟᱥᱮᱱᱟᱜ ᱡᱩᱢ ᱧᱚᱜ ᱠᱟᱛᱮᱧ ᱫᱮᱠᱷᱟᱣ ᱟᱯᱮ ᱠᱟᱱᱟ ᱛᱤᱱᱟᱹᱜ ᱵᱷᱮᱨᱟᱭᱴᱤ ᱯᱨᱚᱠᱟᱨ ᱢᱮᱱᱟᱜ ᱠᱚᱣᱟ᱾ ᱟᱨ ᱱᱩᱜᱼᱩ ᱱᱩᱠᱤᱱ ᱫᱚ ᱢᱮᱨᱚᱢ ᱞᱮᱠᱟᱧ ᱧᱮᱞᱮ ᱠᱟᱱᱟ ᱥᱮ ᱢᱮᱨᱚᱢᱮ ᱠᱚ ᱟᱲᱟᱜ ᱟᱠᱟᱫᱮ ᱡᱮᱛᱟ, ᱦᱮᱸ? ᱟᱨ ᱱᱟᱛᱮ ᱫᱚ ᱧᱮᱞ ᱠᱮᱫ ᱠᱚᱣᱟ ᱵᱚᱭᱦᱟ ᱠᱚ, ᱟᱨ ᱟᱹᱰᱤᱜᱟᱱ ᱦᱚᱯᱚᱱ ᱠᱟᱫᱮᱭᱟ ᱪᱮᱛᱟ ᱦᱟᱱᱟ ᱨᱮ᱾ ᱱᱚᱣᱟ ᱠᱚᱨᱮ ᱱᱩᱠᱩ ᱱᱚᱛᱮ ᱨᱮ ᱢᱮᱱᱟᱜ ᱠᱚᱣᱟ᱾ ᱛᱚ ᱵᱚᱭᱦᱟ, ᱱᱚᱰᱮ ᱯᱮ ᱧᱮᱞᱮᱫ ᱠᱚ ᱛᱟᱵᱚᱱᱟ, ᱦᱮᱸ, ᱩᱱᱠᱤᱱ ᱡᱷᱟᱹᱞ ᱥᱮᱱ ᱨᱮ ᱵᱟᱨᱭᱟ ᱢᱮᱱᱟᱜ ᱠᱤᱱᱟ, ᱩᱱᱠᱤᱱ ᱫᱚ ᱡᱤᱞ ᱠᱟᱱᱟ ᱠᱤᱱ ᱥᱮ ᱪᱤᱞᱤ? ᱩᱱᱠᱤᱱ ᱟᱹᱰᱤ ᱡᱷᱟᱹᱞ ᱨᱮ ᱵᱚᱛᱚᱨ ᱛᱮᱠᱤᱱ ᱩᱠᱩ ᱠᱟᱱᱟ, ᱪᱷᱟᱵᱞᱟ ᱪᱷᱟᱵᱞᱟ ᱠᱤᱱ᱾ ᱟᱨ ᱱᱚᱛᱮ ᱨᱮᱫᱚ ᱥᱟᱹᱞ ᱠᱟᱱᱟ ᱠᱚ, ᱱᱚᱰᱮ ᱫᱚ, ᱱᱚᱰᱮ ᱫᱚ ᱥᱟᱹᱞ ᱠᱟᱱᱟ ᱠᱚ, ᱯᱮ ᱧᱮᱞᱮᱫ ᱠᱚᱣᱟ, ᱠᱟᱰᱟ ᱞᱮᱠᱟᱱ ᱠᱚ, ᱛᱤᱱᱟᱹᱜ ᱢᱟᱨᱟᱝ ᱢᱟᱨᱟᱝ ᱠᱚ ᱱᱩᱠᱩ᱾ ᱱᱟᱥᱮᱱᱟᱜ ᱡᱩᱢ ᱧᱚᱜ ᱠᱟᱛᱮᱧ ᱫᱮᱠᱷᱟᱣ ᱟᱯᱮ ᱠᱟᱱᱟ ᱩᱱᱠᱩ᱾ ᱟᱹᱰᱤ ᱵᱷᱚᱭᱚᱝᱠᱚᱨ ᱰᱮᱧᱡᱟᱨ ᱜᱮᱠᱚ ᱧᱮᱞᱚᱜ ᱠᱟᱱᱟ ᱱᱩᱠᱩ᱾ ᱠᱟᱰᱟ ᱞᱟᱹᱜᱤᱫ ᱱᱩᱠᱩ ᱫᱚ ᱢᱮᱱ ᱞᱮᱠᱷᱟᱱ ᱫᱚ, ᱦᱚᱸᱜᱼᱚ ᱱᱚᱰᱮ ᱥᱟᱨᱟᱢ ᱢᱤᱫᱴᱟᱝ ᱯᱮ ᱧᱮᱞ ᱧᱟᱢᱮ ᱠᱟᱱᱟ, ᱱᱩᱭ ᱛᱚᱨᱟ᱾ ᱱᱩᱭ ᱦᱚᱸ ᱪᱮᱫ ᱪᱤᱠᱟᱹᱭ ᱤᱡᱮ, ᱱᱚᱰᱮ ᱤᱡᱮ ᱡᱮᱛᱟ ᱢᱤᱫᱴᱟᱝ ᱱᱚᱜᱼᱚ ᱱᱚᱰᱮ᱾ ᱱᱚᱜᱼᱚ ᱱᱚᱛᱮ ᱨᱮ ᱱᱩᱠᱩ᱾ ᱟᱨ ᱱᱟᱦᱟ ᱯᱟᱥᱴᱟ ᱨᱮ ᱢᱮᱱᱟᱜ ᱠᱚᱣᱟ ᱟᱹᱰᱤ ᱜᱟᱱ ᱫᱚᱢᱮ᱾ ᱠᱟᱰᱟ ᱠᱚ ᱱᱩᱠᱩ ᱫᱚ᱾ ᱟᱨ ᱦᱟᱱᱠᱤᱱ ᱦᱟᱱᱛᱮ ᱨᱮ ᱵᱟᱨᱭᱟ ᱡᱷᱟᱹᱞ ᱥᱮᱫ ᱨᱮ ᱱᱟᱥᱮᱱᱟᱜ ᱡᱩᱢ ᱧᱚᱜ ᱠᱟᱛᱮᱧ ᱫᱮᱠᱷᱟᱣ ᱟᱯᱮ ᱠᱟᱱᱟ᱾ ᱩᱱᱠᱤᱱ ᱛᱚᱨᱟ, ᱩᱱᱠᱤᱱ ᱫᱚ ᱟᱹᱰᱤ ᱡᱷᱟᱹᱞ ᱨᱮ ᱢᱮᱱᱟᱜ ᱠᱤᱱᱟ᱾ ᱪᱮᱫ ᱞᱮᱠᱟᱭ ᱠᱚᱭᱚᱜ ᱟᱠᱟᱫ, ᱡᱟᱹᱯᱤᱫ ᱡᱚᱝ ᱠᱟᱱᱟᱭ ᱥᱮ ᱪᱮᱫ ᱱᱩᱭ ᱫᱚ? ᱱᱩᱭ ᱫᱚ ᱮᱸᱜᱟ ᱠᱟᱱᱟᱭ ᱪᱮᱫ ᱪᱚᱝ, ᱥᱮ? ᱩᱱᱤ ᱫᱚ ᱟᱹᱰᱤᱭᱟᱹ ᱠᱟᱱᱟᱭ᱾ ᱡᱚᱢᱟᱜ ᱠᱚ ᱪᱮᱫ ᱠᱚᱠᱤᱱ ᱧᱟᱢᱮᱜᱼᱟ ᱥᱮ ᱵᱟᱹᱠᱤᱱ ᱧᱟᱢᱮᱜᱼᱟ, ᱦᱮᱸ ᱪᱚᱝ ᱱᱚᱰᱮ ᱟᱨᱟᱢ ᱥᱮᱠᱤᱱ ᱵᱩᱨᱩᱢ ᱟᱠᱟᱱᱟ᱾ ᱟᱨ ᱵᱚᱭᱦᱟ ᱠᱚ, ᱱᱩᱠᱩ ᱫᱚ ᱮᱠᱪᱩᱭᱮᱞᱤ ᱥᱚᱢᱵᱚᱨ ᱰᱤᱭᱟᱨ ᱥᱮ ᱪᱤᱞᱤ ᱱᱩᱜᱼᱩ ᱱᱩᱠᱩ, ᱱᱚᱰᱮ ᱯᱷᱳᱴᱳ ᱯᱮ ᱧᱮᱞᱮᱫ ᱛᱟᱵᱚᱱᱟ, ᱚᱞ ᱟᱠᱟᱱᱟ ᱱᱚᱜᱼᱚᱭ ᱥᱚᱢᱵᱚᱨ ᱰᱤᱭᱟᱨ᱾ ᱟᱫᱚ ᱱᱩᱜᱼᱩ ᱱᱩᱠᱩ ᱜᱮ ᱱᱟᱦᱟᱜ ᱢᱮᱱᱟᱜ ᱠᱚᱣᱟ ᱱᱚᱣᱟ ᱵᱷᱤᱛᱤᱨ ᱨᱮ᱾ ᱱᱟᱥᱮᱱᱟᱜ ᱱᱟᱥᱮ ᱡᱩᱢ ᱧᱚᱜ ᱠᱟᱛᱮᱧ ᱫᱮᱠᱷᱟᱣ ᱟᱯᱮ ᱠᱟᱱᱟ᱾ ᱱᱩᱠᱩ ᱛᱚᱨᱟ, ᱱᱩᱠᱩ ᱥᱚᱢᱵᱚᱨ ᱰᱤᱭᱟᱨ ᱢᱮᱱ ᱞᱮᱠᱷᱟᱱ ᱦᱟᱸᱜ ᱱᱩᱠᱩ ᱵᱤᱨ ᱡᱤᱞ ᱠᱟᱱᱟ ᱠᱚ᱾ ᱱᱩᱠᱩ ᱦᱚᱸᱜᱮ ᱩᱱᱠᱩ ᱢᱮᱨᱚᱢ ᱞᱮᱠᱟᱱ ᱠᱚ ᱜᱮ᱾ ᱟᱹᱰᱤ ᱴᱷᱤᱠ ᱵᱟᱲᱮ ᱫᱟᱨᱮ, ᱱᱚᱜᱼᱚᱭ ᱵᱟᱲᱮ ᱫᱟᱨᱮ ᱞᱟᱛᱟᱨ ᱨᱮ ᱢᱮᱱᱟᱜ ᱠᱚᱣᱟ, ᱟᱹᱰᱤ ᱴᱷᱤᱠ ᱠᱚ ᱯᱟᱹᱜᱩᱨ ᱵᱟᱲᱟᱭᱮᱫᱼᱟ᱾ ᱟᱹᱰᱤ ᱯᱷᱟᱭᱤᱱ᱾ ᱟᱨ ᱪᱮᱫ ᱠᱚᱠᱚ ᱡᱚᱢ ᱠᱚ ᱪᱟᱹᱞᱩ ᱟᱠᱟᱫ ᱱᱩᱠᱩ ᱦᱚᱸ ᱜᱮ᱾ ᱟᱨ ᱪᱚᱞᱚ, ᱟᱨ ᱵᱚ ᱪᱟᱞᱟᱣ ᱞᱮᱱ ᱜᱮ᱾ ᱦᱟᱱᱛᱮ ᱨᱮ ᱪᱤᱞᱤ ᱠᱚ ᱢᱮᱱᱟᱜ ᱠᱚᱣᱟ ᱱᱟᱦᱟᱜ᱾ ᱛᱚ ᱵᱚᱭᱦᱟ ᱯᱮ ᱧᱮᱞᱚᱜ ᱠᱟᱱᱟ, ᱢᱤᱫᱴᱟᱝ ᱪᱤᱞᱤ ᱢᱮᱨᱚᱢ ᱞᱮᱠᱟᱱᱤᱡ ᱧᱮᱞᱚᱜ ᱠᱟᱱᱟ, ᱡᱚᱢ ᱟᱠᱟᱫ ᱱᱟᱦᱟᱜ᱾ ᱟᱨ ᱱᱚᱛᱮ ᱨᱮ ᱩᱱᱤ ᱜᱮ, ᱩᱱᱤ ᱥᱤᱱᱟᱹᱢ ᱜᱮ ᱢᱮᱨᱚᱢ ᱜᱮ ᱥᱮ ᱪᱤᱞᱤ ᱦᱮᱸ ᱪᱚ ᱵᱟᱹᱧ ᱵᱩᱡᱷᱟᱹᱣ ᱫᱟᱲᱮᱭᱟᱜ ᱠᱟᱱᱟ ᱦᱟᱸᱜ ᱱᱩᱭ ᱫᱚ᱾ ᱱᱚᱜᱼᱚ ᱱᱚᱰᱮ ᱱᱩᱠᱩ ᱱᱚᱛᱮ ᱨᱮ ᱵᱟᱨᱭᱟ ᱯᱮᱭᱟ ᱢᱮᱱᱟᱜ ᱠᱚᱣᱟ ᱱᱚᱰᱮ, ᱢᱤᱫᱴᱟᱝ ᱵᱟᱨᱭᱟ, ᱡᱟᱹᱥᱛᱤ ᱫᱚ ᱵᱟᱹᱪᱩᱜ ᱠᱚᱣᱟ᱾ ᱟᱹᱛᱤᱧ ᱵᱟᱲᱟᱭ ᱠᱟᱱᱟ ᱠᱚ ᱱᱚᱰᱮ ᱠᱚ ᱨᱟᱵᱟᱝᱮᱫ ᱠᱚ ᱛᱷᱟᱨ ᱛᱷᱟᱨᱟᱜ ᱠᱟᱱᱟ ᱠᱚ᱾ ᱟᱨ ᱱᱚᱜᱼᱚ ᱱᱩᱠᱩ ᱦᱟᱱᱟ ᱠᱚᱨᱮ ᱜᱚᱴᱟ ᱢᱮᱱᱟᱜ ᱠᱚᱣᱟ ᱚᱱᱟ ᱵᱷᱤᱛᱤᱨ ᱨᱮ᱾ ᱛᱚᱵᱮ ᱧᱮᱞᱮᱫ ᱠᱚᱣᱟ ᱵᱚᱭᱦᱟ, ᱱᱩᱠᱩ ᱜᱮ ᱱᱚᱰᱮ ᱵᱟᱨᱠᱤᱝ ᱰᱤᱭᱟᱨ ᱥᱮ ᱪᱮᱫ ᱦᱟᱸᱜ ᱱᱩᱠᱩ ᱫᱚ᱾ ᱟᱨ ᱱᱩᱜᱼᱩ ᱱᱩᱠᱩ ᱢᱮᱱᱟᱜ ᱠᱚᱣᱟ᱾ ᱟᱫᱚ ᱯᱮ ᱧᱮᱞᱮᱫ ᱠᱚ ᱛᱟᱵᱚᱱᱟ ᱱᱩᱜᱼᱩ ᱱᱩᱠᱩ᱾ ᱛᱚ ᱵᱚᱭᱦᱟ ᱠᱚ, ᱟᱫᱚ ᱪᱮᱫ ᱞᱮᱠᱟ ᱯᱮ ᱵᱩᱡᱷᱟᱹᱣᱮᱫᱼᱟ ᱱᱩᱠᱩ ᱧᱮᱞ ᱠᱟᱛᱮᱫ? ᱤᱧ ᱢᱟ ᱨᱟᱹᱥᱠᱟᱹ ᱜᱮ, ᱟᱹᱰᱤ ᱥᱮᱬᱟ ᱥᱮᱬᱟ ᱠᱤᱪᱷᱩ ᱜᱟᱱ ᱫᱚᱠᱚ ᱨᱚᱯᱚᱜ ᱠᱟᱱ ᱜᱮᱭᱟ, ᱯᱮ ᱧᱮᱞᱮᱫ ᱠᱚᱣᱟ ᱱᱚᱰᱮ ᱫᱷᱩᱲᱤ ᱠᱚ ᱰᱤᱜᱽᱞᱟᱹᱣ ᱟᱠᱟᱫᱼᱟ᱾ ᱟᱨ ᱱᱩᱠᱩ ᱫᱚ ᱠᱤᱪᱷᱩ ᱜᱟᱱ ᱢᱮᱱᱟᱜ ᱠᱚᱣᱟ, ᱱᱩᱠᱩ ᱠᱚ ᱵᱚᱛᱚᱨ ᱛᱮᱠᱚ ᱠᱚᱭᱚᱜ ᱟᱹᱪᱩᱨᱮᱜᱼᱟ, ᱱᱚᱰᱮ ᱪᱮᱫ ᱠᱚ ᱪᱤᱠᱟᱹᱭᱮᱫᱼᱟ, ᱪᱮᱫ ᱪᱚ ᱦᱮᱸ ᱪᱚ ᱵᱟᱝ, ᱥᱮ ᱫᱟᱜ ᱠᱚ ᱛᱮᱛᱟᱝ ᱮᱫ ᱠᱚᱣᱟ ᱥᱮ ᱪᱮᱫ ᱠᱚ᱾ ᱱᱩᱠᱩ᱾ ᱛᱚ ᱵᱚᱭᱦᱟ ᱠᱚ, ᱟᱨ ᱪᱮᱫ ᱠᱚᱧ ᱫᱮᱠᱷᱟᱣᱟ, ᱟᱯᱮ ᱛᱚᱸᱜᱮ ᱨᱮ ᱛᱟᱦᱮᱱ ᱛᱟᱵᱚᱱ ᱯᱮ ᱱᱚᱝᱠᱟ᱾ ᱱᱩᱜᱼᱩ ᱱᱩᱠᱩ ᱱᱤᱞ ᱜᱟᱹᱭ, ᱱᱩᱠᱩ ᱜᱮ ᱱᱚᱰᱮ ᱥᱮᱬᱟ ᱥᱮᱬᱟ ᱠᱚ ᱫᱚ, ᱵᱟᱵᱟᱨᱮ ᱵᱟᱵᱟᱨᱮ, ᱟᱹᱰᱤ ᱟᱠᱟᱱᱟ, ᱦᱟᱱᱛᱮ ᱨᱮ ᱮᱸᱜᱟ ᱠᱚ ᱦᱟᱱᱛᱮ ᱨᱮ ᱢᱮᱱᱟᱜ ᱠᱚᱣᱟ, ᱟᱹᱰᱤ ᱫᱚᱯᱚᱴ ᱫᱚᱯᱚᱴ᱾ ᱛᱚ ᱟᱨᱚ ᱪᱤᱞᱤ ᱠᱚᱵᱚᱱ ᱧᱮᱞ ᱠᱚᱣᱟ, ᱟᱯᱮ ᱛᱚᱸᱜᱮ ᱨᱮ ᱛᱟᱦᱮᱱ ᱯᱮ᱾ ᱮᱢᱟ ᱠᱟᱜ ᱠᱚᱣᱟ, ᱢᱤᱫ ᱦᱚᱲᱮ ᱮᱢᱟ ᱠᱟᱜ ᱠᱚᱣᱟ, ᱪᱮᱛᱟᱱ ᱨᱤᱱᱤᱡ, ᱵᱟᱝ, ᱪᱮᱛᱟᱱ ᱨᱤᱱᱤᱡ ᱫᱚ ᱟᱴᱴᱤ, ᱞᱟᱛᱟᱨ ᱨᱤᱱ ᱥᱟᱛᱴᱤ, ᱱᱚᱝᱠᱟ ᱰᱚᱱᱮᱴ ᱟᱠᱟᱫ ᱠᱚᱣᱟ᱾ ᱟᱹᱰᱤ ᱜᱟᱱ ᱢᱮᱱᱟᱜ ᱠᱚᱣᱟ ᱚᱱᱟ ᱵᱷᱤᱛᱤᱨ ᱨᱮ, ᱯᱮ ᱧᱮᱞᱮᱫ ᱠᱚᱣᱟ᱾ ᱟᱨ ᱛᱚ ᱵᱚᱭᱦᱟ ᱯᱮ ᱧᱮᱞᱮ ᱠᱟᱱᱟ, ᱩᱱᱤ ᱟᱹᱰᱤ ᱪᱮᱫ ᱞᱮᱠᱟ ᱟᱹᱰᱤ ᱪᱚᱨᱚᱠ ᱮ ᱮᱱᱮᱡ ᱠᱟᱱᱟ᱾ ᱱᱚᱜᱼᱚᱭ ᱧᱮᱞᱮ ᱠᱟᱱᱟ ᱯᱮ ᱛᱚ, ᱢᱟᱱᱮ ᱪᱮᱛᱟᱱ ᱠᱚᱨᱮ ᱢᱮᱱᱟᱜ ᱠᱚᱣᱟ ᱟᱹᱰᱤ ᱫᱚᱢᱮ, ᱞᱟᱛᱟᱨ ᱠᱚᱨᱮ ᱱᱚᱰᱮ ᱢᱤᱫᱴᱮᱱ ᱱᱩᱭ ᱛᱟᱨᱟ ᱩᱱᱤ ᱟᱹᱰᱤ ᱫᱚᱢᱮ ᱱᱚᱜᱼᱚ ᱱᱚᱰᱮ ᱱᱩᱭ ᱵᱚᱛᱚᱨᱚᱜ ᱠᱟᱱᱟ ᱥᱮ ᱪᱮᱫ᱾ फर होता है ना, ये वाला, वो ये है। ᱟᱹᱰᱤ ᱯᱷᱟᱭᱤᱱ᱾ लेकिन इन लोग का जो फर रहता है, एकदम ᱱᱚᱰᱮ ᱢᱤᱫᱴᱮᱱ ᱧᱮᱞ ᱠᱟᱱᱟ ᱯᱮ ᱛᱚ, ᱪᱮᱫ ᱞᱮᱠᱟ? ᱵᱚᱭᱦᱟ ᱯᱮ ᱧᱮᱞᱮᱫ ᱠᱚᱣᱟ ᱱᱚᱰᱮ ᱫᱚ, ᱱᱩᱠᱩ ᱫᱚ ᱡᱤᱨᱟᱯ ᱠᱟᱱᱟ ᱠᱚ ᱱᱟᱦᱟᱜ᱾ ᱱᱚᱣᱟ ᱵᱷᱤᱛᱤᱨ ᱨᱮ ᱚᱠᱟ ᱠᱚᱨᱮ ᱢᱮᱱᱟᱜ ᱠᱚᱣᱟ, ᱦᱟᱯᱮᱧ ᱫᱮᱠᱷᱟᱣ ᱧᱚᱜ ᱟᱯᱮ ᱠᱟᱱᱟ᱾ ᱦᱚᱸ, ᱠᱤᱱ ᱵᱟᱨᱭᱟ ᱟᱹᱠᱤᱱ ᱵᱟ? ᱦᱩᱰᱤᱧ ᱦᱩᱰᱤᱧ ᱜᱮᱭᱟ ᱠᱤᱱ ᱟᱹᱠᱤᱱ ᱡᱤᱨᱟᱯ ᱫᱚ, ᱡᱟᱹᱥᱛᱤ ᱫᱚ ᱵᱟᱹᱠᱤᱱ ᱥᱮᱬᱟ᱾ ᱩᱱᱠᱤᱱ᱾ ᱵᱟᱨᱭᱟ ᱯᱮ ᱧᱮᱞᱮᱫ ᱠᱤᱱᱟ ᱱᱩᱠᱤᱱ᱾ ᱪᱮᱫ ᱱᱟᱦᱟᱜ ᱠᱤᱱ ᱪᱤᱠᱟᱹᱭ ᱞᱟᱹᱜᱤᱫ ᱦᱟᱸᱜ ᱱᱚᱰᱮ ᱦᱮᱡ ᱵᱟᱹᱧ ᱵᱩᱡᱷᱟᱹᱣ ᱫᱟᱲᱮᱭᱟᱜ ᱠᱟᱱᱟ᱾ ᱡᱤᱨᱟᱯ᱾ ᱛᱚ ᱵᱚᱭᱦᱟ ᱠᱚ, ᱱᱚᱰᱮ ᱱᱟᱦᱟᱜ ᱡᱮᱵᱽᱨᱟ ᱥᱮ ᱪᱤᱞᱤ ᱢᱮᱱᱟᱜ ᱠᱚᱣᱟ ᱱᱚᱰᱮ ᱫᱚ᱾ ᱢᱤᱫᱴᱮᱱ ᱫᱮᱠᱷᱟᱣ ᱧᱚᱜ ᱟᱯᱮ ᱠᱟᱱᱟ ᱱᱟᱦᱟᱜ ᱡᱮᱵᱽᱨᱟ᱾ ᱦᱟᱱᱛᱮ ᱨᱮ ᱟᱹᱰᱤ ᱡᱷᱟᱹᱞ ᱨᱮ ᱢᱤᱫᱴᱟᱝ ᱧᱮᱞᱚᱜ ᱠᱟᱱᱟ, ᱟᱹᱰᱤ ᱡᱷᱟᱹᱞ ᱨᱮ ᱫᱟᱬᱟ ᱵᱟᱲᱟᱭ ᱠᱟᱱᱟ ᱵᱚᱛᱚᱨ ᱛᱮ, ᱦᱟᱱᱛᱮ ᱟᱹᱰᱤ ᱡᱳᱨ, ᱫᱚᱢᱮ ᱡᱷᱟᱹᱞ ᱨᱮ ᱢᱮᱱᱟᱭᱟ᱾ ᱦᱟᱱᱮ ᱦᱟᱱᱛᱮ ᱟᱹᱰᱤ ᱡᱷᱟᱹᱞ ᱫᱚ, ᱱᱟᱥᱮᱱᱟᱜ ᱡᱩᱢ ᱧᱚᱜ ᱠᱟᱛᱮᱧ ᱫᱮᱠᱷᱟᱣ ᱟᱯᱮ ᱠᱟᱱᱟ᱾ ᱩᱱᱤ ᱛᱟᱨᱟ, ᱚᱱᱮ ᱚᱱᱛᱮ ᱨᱮ ᱩᱱᱤ ᱟᱹᱰᱤ ᱡᱷᱟᱹᱞ ᱨᱮ ᱢᱮᱱᱟᱭᱟ᱾ ᱵᱟᱭ ᱵᱟᱲᱟᱭᱮᱫ ᱠᱟᱱ, ᱵᱟᱲᱟᱭ ᱜᱮ᱾ ᱦᱟᱱᱮ ᱛᱟᱲᱟᱢ ᱛᱟᱲᱟᱢ ᱛᱮ ᱱᱚᱛᱮ ᱜᱮ ᱦᱤᱡᱩᱜ ᱠᱟᱱᱟᱭ ᱥᱮ ᱪᱮᱫ ᱞᱮᱠᱟᱱᱟ ᱩᱱᱤ ᱜᱚᱴᱟᱭ᱾ ᱛᱚ ᱵᱚᱭᱦᱟ, ᱴᱷᱤᱠ ᱜᱮᱭᱟ, ᱟᱨᱦᱚᱸ ᱮᱴᱟᱜ ᱥᱮᱱ ᱵᱚ᱾ ᱛᱚ ᱵᱚᱭᱦᱟ ᱯᱮ ᱧᱮᱞᱮᱫ ᱠᱚᱣᱟ, ᱱᱚᱣᱟ ᱵᱷᱤᱛᱨᱤ ᱨᱮ ᱪᱤᱞᱤ ᱠᱚᱪᱚ ᱱᱟᱜ ᱟᱹᱰᱤ ᱜᱟᱱ ᱡᱤᱸᱠ ᱠᱚ, ᱪᱤᱞᱤ ᱠᱚ ᱟᱹᱰᱤ ᱜᱟᱱ ᱢᱮᱱᱟᱜ ᱠᱚᱣᱟ, ᱛᱩᱭᱩ ᱠᱚ ᱥᱮ ᱪᱤᱞᱤ ᱠᱚ, ᱟᱨ ᱨᱩᱸᱰᱟᱹ ᱯᱷᱩᱸᱰᱟᱹ ᱠᱚ ᱟᱹᱰᱤ ᱜᱟᱱ, ᱠᱚᱠᱚᱨ ᱠᱚ, ᱪᱤᱞᱤ ᱠᱚ ᱚᱱᱟ ᱵᱷᱤᱛᱨᱤ ᱨᱮᱵᱚᱱ ᱧᱮᱞ ᱠᱚᱣᱟ᱾ ᱪᱚᱞᱚ᱾ ᱚᱱᱮ ᱠᱚᱠᱚᱨ ᱠᱚ, ᱡᱷᱤᱸᱠ ᱠᱚ, ᱪᱤᱞᱤ ᱠᱚ ᱚᱱᱟ ᱵᱷᱤᱛᱤᱨ ᱨᱮ ᱢᱮᱱᱟᱜ ᱠᱚᱣᱟ ᱱᱟᱜ ᱤᱧ ᱵᱩᱡᱷᱟᱹᱣᱮᱫ᱾ ᱟᱹᱰᱤ ᱜᱟᱱ᱾ ᱚᱸᱰᱮ ᱦᱚᱸ ᱴᱤᱠᱤᱴ ᱟᱨᱦᱚᱸ ᱫᱚᱨᱠᱟᱨ᱾ ᱮ ᱵᱟᱵᱟ ᱨᱮ᱾ ᱱᱚᱣᱟ ᱵᱷᱤᱛᱤᱨ ᱨᱮ ᱟᱨᱦᱚᱸ ᱪᱤᱞᱤ ᱠᱚ᱾ ᱟᱫᱚ ᱱᱚᱰᱮ ᱱᱤᱛᱚᱜ ᱵᱚ ᱴᱤᱠᱤᱴ ᱠᱮᱜᱼᱟ, ᱵᱷᱤᱛᱤᱨ ᱥᱮᱱ ᱵᱚ ᱵᱚᱞᱚᱱᱟ᱾ ᱱᱚᱰᱮ ᱮᱱᱴᱨᱤ ᱠᱚ ᱚᱞ ᱟᱠᱟᱫᱼᱟ᱾ ᱪᱤᱞᱤ ᱪᱮᱬᱮ ᱠᱚ ᱢᱮᱱᱟᱜ ᱠᱚᱣᱟ ᱦᱮᱸ ᱪᱚ ᱱᱚᱰᱮ᱾ ᱟᱨ ᱱᱚᱰᱮ ᱮᱱᱴᱨᱤ ᱱᱟᱦᱟᱜ ᱟᱯᱮ ᱱᱚᱰᱮ ᱱᱟᱜ ᱠᱚ ᱵᱚᱞᱚ ᱡᱚᱜᱚᱜ ᱠᱟᱱᱟ ᱠᱚ᱾ ᱪᱚᱞᱚ᱾ ᱟᱹᱰᱤ ᱧᱩᱛ ᱜᱤᱧ ᱧᱮᱞ ᱠᱮᱫ ᱫᱚ ᱱᱚᱰᱮ ᱢᱟ ᱠᱟᱲᱟᱝ ᱠᱟᱲᱟᱝ᱾ ᱮ ᱵᱟᱵᱟ ᱨᱮ᱾ ᱪᱤᱞᱤ ᱠᱚ ᱢᱮᱱᱟᱜ ᱠᱚᱣᱟ ᱵᱟᱹᱧ ᱵᱩᱡᱷᱟᱹᱣ ᱫᱟᱲᱮᱭᱟᱜ ᱠᱟᱱᱟ ᱱᱚᱰᱮ᱾ ᱱᱚᱰᱮ ᱫᱚ ᱪᱤᱞᱤ? ᱟᱹᱰᱤ ᱠᱟᱬ ᱠᱟᱬ ᱱᱚᱰᱮ ᱚᱱᱟ ᱵᱷᱤᱛᱤᱨ ᱨᱮ ᱢᱮᱱᱟᱜ ᱠᱚᱣᱟ ᱠᱚᱠᱚᱨ᱾ ᱱᱚᱰᱮ ᱩᱱᱤ ᱯᱩᱥᱤ, ᱩᱱᱤ ᱡᱚᱝᱜᱚᱞ ᱠᱮᱴ ᱱᱩᱭ ᱫᱚ᱾ ᱟᱨ ᱱᱚᱛᱮ ᱨᱮ ᱢᱤᱫᱴᱮᱱ ᱱᱩᱭ, ᱩᱱᱤ ᱯᱩᱥᱤ ᱜᱮ, ᱩᱱᱤ ᱵᱷᱩᱣᱟᱹ ᱯᱩᱥᱤ, ᱩᱱᱤ ᱧᱮᱞ ᱧᱟᱢᱮ ᱠᱟᱱᱟ᱾ ᱩᱱᱤ ᱜᱮ ᱠᱚᱭᱚᱜ ᱟᱠᱟᱫᱮ, ᱱᱩᱭ ᱦᱚᱸ ᱠᱚᱭᱚᱜ ᱟᱠᱟᱫᱮ᱾ ᱱᱚᱰᱮ ᱫᱚ ᱪᱤᱞᱤ ᱠᱚᱠᱚᱨ ᱥᱮ ᱪᱤᱞᱤ? ᱩᱱᱠᱩ ᱦᱟᱸᱰᱮ ᱵᱟ? ᱚ᱾ ᱱᱩᱠᱩ ᱦᱟᱸᱰᱮ ᱩᱱᱠᱩ ᱠᱚᱠᱚᱨ ᱭᱟ ᱦᱟᱱᱮ? ᱦᱮᱸ, ᱱᱚᱰᱮ ᱩᱱᱠᱤᱱ ᱛᱚᱨᱟ ᱵᱟᱨᱭᱟ ᱢᱮᱱᱟᱜ ᱠᱤᱱᱟ, ᱵᱟᱹᱠᱤᱱ ᱧᱮᱞ ᱧᱟᱢᱚᱜ ᱠᱟᱱᱟ᱾ ᱩᱱᱠᱤᱱ᱾ ᱦᱟᱱᱮ ᱦᱟᱸᱰᱮ᱾ ᱠᱚᱠᱚᱨ᱾ ᱟᱨ ᱱᱚᱰᱮ ᱫᱚ ᱡᱤᱝᱠ ᱠᱟᱱᱟ ᱠᱚ ᱱᱩᱠᱩ ᱫᱚ᱾ ᱟᱨ ᱜᱤᱫᱽᱨᱟᱹ ᱧᱮᱞ ᱧᱟᱢᱮᱫ ᱠᱚᱣᱟ ᱥᱮ ᱵᱟᱝ? ᱱᱩᱠᱩ ᱱᱚᱰᱮ, ᱱᱩᱠᱩ ᱡᱤᱝᱠ᱾ ᱟᱠᱚ ᱡᱚᱢ ᱠᱚ ᱪᱟᱹᱞᱩ ᱟᱠᱟᱫ ᱱᱚᱰᱮ᱾ ᱱᱩᱠᱩ ᱫᱚ ᱟᱹᱰᱤ ᱰᱮᱧᱡᱟᱨ ᱜᱮᱭᱟ ᱠᱚ, ᱠᱷᱮᱱᱴᱚᱲ ᱦᱤᱡᱩᱜ ᱜᱮᱛᱟ ᱠᱚ ᱟᱠᱚ ᱴᱷᱮᱱ᱾ ᱱᱚᱰᱮ ᱢᱤᱫᱴᱟᱝ ᱩᱱᱤ ᱧᱮᱞᱮ ᱯᱮ᱾ ᱟᱹᱰᱤ ᱠᱚᱲᱟ ᱡᱚᱢ ᱠᱚ ᱪᱟᱹᱞᱩ ᱟᱠᱟᱫ᱾ ᱩᱱᱤ ᱠᱚᱠᱚᱨ, ᱱᱩᱱᱤ ᱠᱚᱠᱚᱨ ᱱᱩᱭ ᱫᱚ᱾ ᱱᱩᱭ ᱠᱚᱠᱚᱨ ᱱᱚᱰᱮ ᱢᱮᱱᱟᱭᱟ᱾ ᱱᱚᱰᱮ ᱠᱚᱭᱚᱜ ᱠᱟᱜ, ᱟᱹᱰᱤ ᱴᱷᱤᱠᱮ ᱤᱭᱟᱹᱭᱮᱫ ᱫᱚ, ᱨᱤᱯᱤ ᱨᱤᱯᱤᱫᱮᱜᱼᱟᱭ ᱢᱮᱫ ᱢᱟ᱾ ᱦᱮᱸ? ᱩᱱᱤ ᱧᱮᱞᱮ ᱯᱮ᱾ ᱟᱹᱰᱤ ᱴᱷᱤᱠᱮ ᱨᱤᱯᱤ ᱨᱤᱯᱤᱫᱮᱜᱼᱟ ᱢᱮᱫ ᱛᱟᱭ᱾ ᱦᱟᱱᱮ᱾ ᱟᱹᱰᱤ ᱢᱟᱨᱟᱝ ᱠᱟᱱᱟᱭ ᱠᱚᱠᱚᱨ, ᱵᱟᱵᱟ ᱨᱮ ᱵᱟᱵᱟ ᱨᱮ᱾ ᱱᱚᱣᱟ ᱵᱷᱤᱛᱤᱨ ᱨᱮ᱾ ᱟᱨ ᱪᱤᱞᱤ ᱠᱚ ᱟᱨᱚ ᱢᱮᱱᱟᱜ ᱠᱚᱣᱟ, ᱚᱠᱟ ᱠᱚ ᱥᱮᱱ ᱦᱟᱯᱮ᱾ ᱱᱚᱰᱮ ᱪᱤᱞᱤ ᱢᱮᱱᱟᱜ ᱠᱚᱣᱟ ᱥᱮ ᱵᱟᱝ? ᱩᱱᱤ ᱢᱤᱫᱴᱟᱝ ᱯᱩᱥᱤ ᱯᱮ ᱧᱮᱞᱮ ᱠᱟᱱᱟ, ᱩᱱᱤ ᱛᱟᱨᱟ ᱪᱮᱫ ᱞᱮᱠᱟᱭ ᱧᱮᱞᱚᱜ ᱠᱟᱱᱟ ᱩᱱᱤ ᱯᱩᱥᱤ? ᱱᱚᱰᱮ ᱩᱱᱤ ᱛᱟᱨᱟ ᱯᱩᱥᱤ, ᱩᱱᱤ ᱛᱟᱨᱟ ᱯᱩᱥᱤ᱾ ᱟᱨ ᱦᱟᱯᱮ ᱪᱤᱞᱤ ᱠᱟᱱᱟ? ᱱᱚᱰᱮ ᱫᱚ ᱪᱤᱞᱤ ᱠᱟᱱᱟᱭ ᱱᱩᱭ ᱫᱚ? ᱱᱩᱭ ᱫᱚ ᱯᱟᱞᱢ ᱠᱮᱵᱮᱴ ᱵᱟ? ᱠᱷᱤᱠᱲᱤ, ᱠᱷᱤᱠᱲᱤ᱾ ᱠᱷᱤᱠᱲᱤ ᱠᱟᱱᱟᱭ ᱱᱩᱭ ᱫᱚ᱾ ᱛᱚ ᱵᱚᱭᱦᱟ ᱯᱮ ᱧᱮᱞᱮᱫ ᱠᱚᱣᱟ, ᱱᱩᱠᱩ ᱫᱚ ᱮᱢᱩ ᱥᱮ ᱪᱤᱞᱤ ᱱᱟᱦᱟᱜ, ᱡᱟᱦᱳᱠ ᱮᱢᱩ ᱵᱟᱨᱰ ᱠᱟᱱᱟ ᱠᱚ, ᱵᱷᱮᱜᱟᱨ ᱚᱴᱚ ᱯᱩᱠᱷᱤ ᱞᱮᱠᱟᱱ ᱠᱚ ᱩᱱᱠᱩ ᱫᱚ᱾ ᱱᱩᱠᱩ ᱱᱟᱛᱮ ᱨᱮ ᱪᱮᱫ ᱞᱮᱠᱟ ᱱᱟᱥᱮᱱᱟᱜ ᱤᱧ ᱫᱮᱠᱷᱟᱣ ᱧᱚᱜ ᱟᱯᱮ ᱠᱟᱱᱟ᱾ ᱪᱮᱫ ᱡᱚᱢ ᱥᱟᱱᱟᱭᱮ ᱠᱟᱱᱟ ᱥᱮ ᱪᱮᱫ ᱱᱟᱦᱟᱜ, ᱱᱟᱥᱮᱱᱟᱜ ᱩᱱᱤ ᱧᱮᱞᱮ ᱯᱮ, ᱦᱟᱱᱛᱮ ᱦᱟᱹᱱᱤ ᱪᱟᱞᱟᱣᱮᱱᱟ ᱦᱟᱱᱛᱮ᱾ ᱟᱹᱰᱤ ᱜᱟᱱ ᱟᱠᱚ, ᱢᱟᱱᱮ ᱯᱮᱭᱟ ᱟᱠᱚ, ᱟᱨᱦᱚᱸ ᱚᱠᱟ ᱠᱚᱨᱮ ᱪᱚ ᱢᱮᱱᱟᱜ ᱠᱚᱣᱟ ᱥᱮ ᱪᱮᱫ ᱵᱷᱤᱛᱤᱨ ᱠᱚᱨᱮ᱾ ᱯᱮᱭᱟ ᱜᱮ ᱪᱮᱫ ᱞᱮᱠᱟᱱᱟ ᱠᱚ? ᱠᱟᱵᱟᱜ ᱠᱟᱵᱟᱜ ᱢᱟᱱᱮ᱾ ᱱᱩᱭ ᱪᱮᱫ ᱞᱮᱠᱟ ᱪᱮᱫ ᱮ ᱪᱤᱠᱟᱹᱜ ᱠᱟᱱᱟ ᱧᱮᱞᱮ ᱯᱮ ᱱᱩᱜᱼᱩ ᱱᱩᱭ᱾ ᱢᱟᱱᱮ ᱛᱟᱨᱟ᱾ ᱪᱮᱫ ᱞᱮᱠᱟ ᱨᱟᱜᱮᱜᱼᱟ ᱧᱮᱞᱮ ᱯᱮ᱾ ᱢᱟᱱᱮ ᱠᱷᱟᱹᱰᱨᱩᱝ ᱠᱷᱟᱹᱰᱨᱩᱝ ᱮᱱᱟᱭ᱾ ᱩᱱᱤ ᱠᱷᱟᱹᱰᱨᱩᱝ ᱠᱷᱟᱹᱰᱨᱩᱝᱚᱜ ᱠᱟᱱᱟ ᱩᱱᱤ᱾ ᱪᱮᱫ ᱞᱮᱠᱟ ᱧᱮᱞ ᱠᱮᱫᱮᱭᱟ ᱯᱮ ᱛᱚ ᱵᱚᱭᱦᱟ? ᱟᱹᱰᱤ ᱠᱷᱟᱛᱟᱨᱱᱟᱠ ᱜᱮ᱾ ᱛᱚ ᱵᱚᱭᱦᱟ, ᱱᱚᱰᱮ ᱢᱤᱫᱴᱟᱝ ᱮᱴᱟᱜ ᱨᱚᱠᱚᱢ ᱡᱚᱱᱛᱩ, ᱱᱩᱭ ᱫᱚ ᱮᱠᱪᱩᱭᱮᱞᱤ ᱚᱥᱴᱨᱮᱞᱤᱭᱟ ᱫᱤᱥᱚᱢ ᱨᱤᱱᱤᱡ ᱠᱟᱱᱟᱭ ᱦᱟᱸᱜ, ᱱᱩᱭ ᱫᱚ ᱠᱚᱝᱜᱟᱨᱩ᱾ ᱱᱩᱠᱩ ᱠᱟᱹᱴᱤᱡ ᱠᱟᱹᱴᱤᱡ ᱜᱮᱭᱟ ᱠᱚ ᱥᱮ ᱪᱤᱞᱤ ᱠᱚ ᱱᱟᱦᱟᱜ ᱱᱩᱠᱩ ᱫᱚ? ᱪᱤᱞᱤ ᱡᱟᱦᱳ ᱮᱴᱟᱜ ᱨᱚᱠᱚᱢ ᱠᱚ ᱧᱮᱞᱚᱜ ᱠᱟᱱᱟ ᱱᱟᱦᱟᱜ ᱱᱩᱠᱩ ᱢᱟ, ᱚᱱᱟ ᱜᱮᱛᱚ ᱠᱟᱛᱷᱟ ᱢᱟ᱾ ᱦᱚᱸ, ᱩᱱᱠᱤᱱ ᱚᱱᱟ ᱵᱷᱤᱛᱤᱨ ᱨᱮ ᱱᱟᱥᱮᱱᱟᱜ ᱤᱧ ᱫᱮᱠᱷᱟᱣ ᱦᱚᱪᱚ ᱟᱯᱮ ᱠᱟᱱᱟ᱾ ᱛᱚ ᱵᱚᱭᱦᱟ ᱠᱚ, ᱧᱮᱞ ᱠᱚ ᱛᱟᱵᱚᱱ ᱯᱮ, ᱛᱤᱱᱟᱹᱜ ᱠᱚ ᱪᱮᱫ ᱠᱚᱫᱚ ᱵᱟᱝ, ᱛᱤᱱ ᱵᱟᱨᱭᱟ ᱟᱹᱠᱤᱱ ᱥᱮ ᱢᱤᱫᱴᱟᱝ ᱠᱚ ᱱᱟᱦᱟᱜ ᱵᱟᱹᱧ ᱵᱩᱡᱷᱟᱹᱣ ᱫᱟᱲᱮᱭᱟᱜ ᱠᱟᱱᱟ᱾ ᱱᱟᱥᱮᱱᱟᱜ ᱧᱮᱞ ᱧᱚᱜ ᱠᱟᱛᱮ ᱯᱮ ᱤᱭᱟᱹᱭ ᱛᱟᱵᱚᱱ ᱯᱮ᱾ ᱠᱚᱝᱜᱟᱨᱩ ᱥᱮ ᱟᱨ ᱪᱤᱞᱤ ᱠᱚ ᱱᱟᱦᱟᱜ ᱱᱩᱠᱩ ᱫᱚ? ᱵᱟᱨᱭᱟ ᱟᱹᱠᱤᱱ ᱦᱟᱱᱟ ᱦᱟᱱᱛᱮ ᱨᱮ ᱢᱤᱫᱴᱟᱝ ᱩᱱᱤ ᱯᱮ ᱧᱮᱞ ᱧᱟᱢᱮᱫ ᱠᱟᱱ ᱛᱟᱵᱚᱱᱟ, ᱫᱮᱠᱷᱟᱣᱟᱫ ᱯᱮᱜᱤᱧ᱾ ᱟᱨ ᱱᱚᱰᱮ ᱢᱤᱫᱴᱮᱱ ᱱᱩᱭ ᱛᱟᱨᱟ᱾ ᱛᱚ ᱵᱚᱭᱦᱟ ᱯᱮ ᱧᱮᱞᱮ ᱠᱟᱱᱟ, ᱱᱩᱜᱼᱩ ᱱᱩᱭ ᱪᱮᱬᱮ ᱜᱮ ᱱᱟᱦᱟᱜ ᱱᱚᱣᱟ ᱵᱷᱤᱛᱤᱨ ᱨᱮᱵᱚᱱ ᱧᱮᱞᱮᱭᱟ, ᱱᱤᱛᱚᱜ ᱤᱧ ᱫᱮᱠᱷᱟᱣ ᱟᱯᱮ ᱠᱟᱱᱟ᱾ ᱛᱤᱱᱟᱹᱜ ᱠᱷᱟᱛᱟᱨᱱᱟᱠ, ᱢᱟᱱᱮ ᱛᱤᱱᱟᱹᱜ ᱢᱟᱨᱟᱝᱟ᱾ ᱛᱚᱵᱮ ᱛᱚᱸᱜᱮ ᱨᱮ ᱛᱟᱦᱮᱱ ᱛᱟᱵᱚᱱ ᱯᱮ, ᱫᱮᱠᱷᱟᱣ ᱦᱚᱪᱚ ᱟᱯᱮ ᱠᱟᱹᱱᱟᱹᱧ᱾ ᱱᱚᱛᱮ ᱨᱮ ᱱᱩᱭ ᱛᱟᱨᱟ, ᱩᱱᱤ ᱧᱮᱞᱮ ᱛᱟᱵᱚᱱ ᱯᱮ, ᱛᱤᱱᱟᱹᱜ ᱢᱟᱨᱟᱝ ᱤᱡ ᱱᱩᱭ᱾ ᱟᱹᱰᱤ ᱰᱮᱧᱡᱟᱨ ᱜᱮ ᱧᱮᱞᱚᱜ ᱠᱟᱱᱟ, ᱪᱮᱫ ᱞᱮᱠᱟ ᱠᱚᱭᱚᱜ ᱵᱟᱲᱟᱭᱮᱫ ᱯᱮ, ᱧᱮᱞᱮ ᱠᱟᱱᱟ ᱛᱚ᱾ ᱟᱹᱰᱤ ᱠᱷᱟᱛᱟᱨᱱᱟᱠ, ᱢᱟᱱᱮ ᱵᱟᱯᱨᱮ ᱵᱟᱯᱨᱮ᱾ ᱯᱟᱠᱟᱯᱟᱠᱤ ᱱᱩᱭ ᱩᱥᱩᱞᱚᱜᱼᱟᱭ 10 ᱯᱷᱩᱴ ᱜᱟᱱ ᱩᱥᱩᱞᱚᱜᱼᱟ ᱛᱤᱸᱜᱩ ᱞᱮᱱᱠᱷᱟᱱ ᱫᱚ᱾ ᱦᱮᱸ, ᱵᱩᱨᱩᱢ ᱟᱠᱟᱱᱟᱭ, ᱯᱟᱠᱟᱯᱟᱠᱤ 4 ᱯᱷᱩᱴ ᱜᱟᱱᱮ ᱩᱥᱩᱞᱟ᱾ ᱚᱱᱠᱟ᱾ ᱴᱷᱤᱠ ᱜᱮᱭᱟ ᱵᱚᱭᱦᱟ ᱠᱚ, ᱧᱮᱞ ᱠᱮᱫᱟ ᱯᱮ᱾ ᱮ ᱵᱟᱵᱟ ᱨᱮ᱾ ᱛᱚ ᱫᱟᱜ ᱦᱟᱹᱛᱤ ᱱᱤᱛᱚᱜ ᱤᱧ ᱫᱮᱠᱷᱟᱣ ᱟᱯᱮᱭᱟ ᱪᱮᱫ ᱞᱮᱠᱟ, ᱪᱮᱫ ᱠᱚ ᱪᱤᱠᱟᱹᱭᱮᱫᱼᱟ, ᱧᱮᱞ ᱛᱟᱵᱚᱱ ᱯᱮ᱾ ᱦᱟᱱᱮ ᱦᱟᱹᱱᱤ ᱛᱟᱨᱟ ᱧᱮᱞ ᱠᱮᱫᱮᱭᱟ ᱯᱮ? ᱦᱟᱱᱮ ᱦᱟᱱᱛᱮ ᱨᱮ ᱦᱟᱹᱱᱤ ᱵᱩᱨᱩᱢ ᱟᱠᱟᱱᱟᱭ᱾ ᱟᱨ ᱱᱟᱛᱮ ᱨᱮᱫᱚ ᱰᱷᱮᱝᱠᱟ ᱟᱹᱰᱤ ᱜᱟᱱ᱾ ᱱᱩᱜᱼᱩ ᱱᱩᱠᱩ ᱫᱟᱜ ᱦᱟᱹᱛᱤ᱾ ᱛᱚ ᱵᱚᱭᱦᱟ ᱠᱚ, ᱱᱩᱭ ᱧᱮᱞ ᱯᱮ ᱪᱮᱫ ᱞᱮᱠᱟᱭ ᱛᱤᱸᱜᱩ ᱟᱠᱟᱱᱟ, ᱟᱨ ᱚᱱᱟ ᱥᱟᱶᱛᱮ ᱱᱟᱦᱟᱜ ᱤᱧ ᱫᱮᱠᱷᱟᱣ ᱟᱯᱮ ᱠᱟᱱᱟ ᱵᱷᱤᱛᱤᱨ ᱥᱮᱫ ᱨᱮ ᱦᱟᱹᱱᱤ ᱛᱟᱨᱟ ᱚᱨᱤᱡᱤᱱᱟᱞ ᱫᱚ ᱪᱮᱫ ᱞᱮᱠᱟᱭ ᱮᱱᱮᱡ ᱵᱟᱲᱟᱭᱮᱫᱼᱟ, ᱵᱚᱦᱚᱜ ᱮ ᱴᱮᱯᱮ ᱴᱮᱯᱮᱭᱮᱫᱼᱟ᱾ ᱟᱨ ᱟᱨᱚ ᱟᱹᱰᱤ ᱜᱟᱱ ᱢᱮᱱᱟᱜ ᱠᱚᱣᱟ ᱦᱟᱱᱟ ᱦᱟᱱᱛᱮ ᱨᱮᱦᱚᱸ ᱜᱮ᱾ ᱱᱟᱥᱮᱱᱟᱜ ᱡᱩᱢ ᱧᱚᱜ ᱠᱟᱛᱮᱧ ᱫᱮᱠᱷᱟᱣ ᱟᱯᱮ ᱠᱟᱱᱟ᱾ ᱩᱱᱠᱩ ᱦᱟᱱᱛᱮ ᱨᱮ ᱠᱚ ᱴᱮᱯᱮ ᱴᱮᱯᱮᱭᱮᱫᱼᱟ ᱠᱚ᱾ ᱩᱱᱠᱩ ᱦᱟᱱᱛᱮ ᱨᱮ ᱟᱹᱰᱤ ᱡᱷᱟᱹᱞ ᱨᱮ, ᱩᱱᱠᱩ ᱦᱟᱱᱛᱮ ᱨᱮ ᱩᱱᱠᱩ ᱴᱮᱯᱮ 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 ᱴᱮᱯᱮᱭᱮᱫᱼᱟ ᱠᱚ᱾ ᱵᱚᱦᱚᱜ ᱫᱮᱠᱷᱟᱣ ᱧᱮᱞ ᱧᱟᱢᱚᱜ ᱠᱟᱱ ᱛᱟᱯᱮᱭᱟ ᱩᱱᱠᱩ ᱦᱟᱸᱰᱮ ᱟᱹᱰᱤ ᱡᱷᱟᱹᱞ ᱨᱮ᱾ ᱛᱚ ᱵᱚᱭᱦᱟ ᱯᱮ ᱧᱮᱞᱮ ᱠᱟᱱᱟ, ᱱᱩᱭ ᱪᱮᱫ ᱞᱮᱠᱟᱭ ᱠᱚᱭᱚᱜ ᱟᱠᱟᱫᱤᱧᱟᱭ, ᱟᱹᱰᱤ ᱰᱮᱧᱡᱟᱨ ᱜᱮ᱾ ᱱᱩᱠᱩ ᱜᱮ ᱦᱟᱸᱜ ᱱᱚᱰᱮ ᱵᱚᱱ ᱧᱮᱞ ᱧᱟᱢ ᱠᱚᱣᱟ ᱱᱟᱦᱟᱜ᱾ ᱪᱚᱞᱚ ᱵᱚᱱ ᱧᱮᱞ ᱞᱮᱠᱚ ᱜᱮ᱾ ᱦᱟᱹᱱᱠᱩ ᱦᱟᱱᱛᱮ ᱨᱮ ᱱᱟᱥᱮᱱᱟᱜ ᱡᱩᱢ ᱧᱚᱜ ᱠᱟᱛᱮᱧ ᱫᱮᱠᱷᱟᱣ ᱟᱯᱮ ᱠᱟᱱᱟ᱾ ᱦᱟᱹᱱᱠᱩ ᱦᱟᱸᱰᱮ ᱱᱟᱥᱮ ᱠᱟᱹᱴᱤᱡ ᱠᱟᱹᱴᱤᱡ ᱠᱚ ᱧᱮᱞᱚᱜ ᱠᱟᱱᱟ, ᱢᱮᱱᱠᱷᱟᱱ ᱟᱹᱰᱤ ᱪᱚᱨᱚᱠ ᱠᱚ ᱧᱮᱞᱚᱜ ᱠᱟᱱᱟ, ᱯᱷᱟᱭᱤᱱ ᱜᱮ᱾ ᱱᱚᱣᱟ ᱠᱚᱨᱮ ᱪᱮᱫ ᱞᱮᱠᱟ ᱪᱮᱫ ᱠᱚ ᱪᱤᱠᱟᱹᱭᱮᱫᱼᱟ ᱪᱚ ᱱᱟᱦᱟᱜ, ᱟᱹᱰᱤ ᱴᱷᱤᱠ ᱠᱚ ᱤᱭᱟᱹ ᱵᱟᱲᱟ ᱟᱠᱟᱱᱟ ᱩᱱᱠᱩ ᱚᱱᱛᱮ ᱨᱮ᱾ ᱛᱚ ᱵᱚᱭᱦᱟ ᱠᱚ, ᱱᱤᱛᱚᱜ ᱤᱧ ᱫᱮᱠᱷᱟᱣ ᱟᱯᱮᱭᱟ ᱪᱮᱫ ᱞᱮᱠᱟᱱ ᱜᱟᱹᱲᱤ᱾ ᱱᱩᱜᱼᱩ ᱱᱩᱠᱩ ᱪᱤᱞᱤ ᱜᱟᱹᱲᱤ ᱠᱟᱱᱟ ᱠᱚ, ᱠᱟᱹᱴᱤᱡ ᱠᱟᱹᱴᱤᱡ ᱠᱚ ᱱᱟᱦᱟᱜ᱾ చిన్న చిన్న తీసుకెళ్ళమంది. ᱵᱚᱭᱦᱟ ᱯᱮ ᱧᱮᱞᱮ ᱠᱟᱱᱟ ᱪᱮᱫ ᱞᱮᱠᱟ ᱦᱤᱡᱩᱜ ᱠᱟᱱᱟ ᱡᱚᱢ ᱵᱟᱠᱷᱨᱟ ᱛᱮ᱾ ᱩᱱᱤ ᱪᱮᱫ ᱮ ᱠᱷᱚᱡᱚᱜ ᱠᱟᱱᱟ ᱥᱮ ᱪᱮᱫ ᱱᱟᱦᱟᱜ ᱱᱩᱭ ᱫᱚ? ᱱᱚᱰᱮ ᱩᱱᱤ ᱠᱚᱭᱚᱜ ᱟᱠᱟᱫ᱾ ᱟᱨ ᱱᱚᱣᱟ ᱵᱷᱤᱛᱤᱨ ᱨᱮ ᱢᱮᱱᱟᱜ ᱠᱚᱣᱟ ᱱᱚᱰᱮ ᱦᱚᱸ ᱜᱮ᱾ ᱪᱮᱫ ᱞᱮᱠᱟᱱ ᱜᱟᱹᱲᱤ ᱠᱟᱱᱟ ᱠᱚ ᱱᱩᱠᱩ ᱫᱚ? ᱩᱱᱤ ᱢᱚᱝᱠᱮ ᱯᱮ ᱧᱮᱞᱮ ᱠᱟᱱᱟ ᱪᱮᱫ ᱞᱮᱠᱟᱱᱤᱡ ᱩᱱᱤ ᱠᱟᱱᱟ᱾ ᱢᱟᱱᱮ ᱢᱚᱪᱟ ᱫᱚ ᱦᱮᱸᱫᱮ ᱜᱮᱛᱟᱭᱟ᱾ ᱢᱟᱱᱮ ᱱᱩᱜᱼᱩ ᱱᱩᱠᱩ, ᱱᱩᱠᱩ᱾ ᱟᱨ ᱱᱩᱜᱼᱩ ᱱᱩᱠᱩ ᱜᱮ ᱪᱮᱫ ᱞᱮᱠᱟ ᱠᱚ ᱧᱮᱞᱚᱜ ᱠᱟᱱᱟ᱾ ᱛᱚ ᱵᱚᱭᱦᱟ ᱯᱮ ᱧᱮᱞᱮᱫ ᱠᱚᱣᱟ ᱱᱩᱠᱩ ᱪᱤᱞᱤ, ᱢᱟᱱᱮ ᱟᱨᱟᱜ ᱜᱟᱹᱲᱤ ᱱᱩᱠᱩ ᱫᱚ, ᱢᱮᱫᱦᱟ ᱫᱚᱠᱚ ᱟᱨᱟᱜ ᱜᱮᱛᱟ ᱠᱚᱣᱟ᱾ ᱪᱮᱫ ᱞᱮᱠᱟ ᱪᱮᱫ ᱠᱚ ᱱᱟᱦᱟᱜ ᱱᱚᱰᱮᱧ ᱫᱮᱠᱷᱟᱣ ᱦᱚᱪᱚ ᱟᱯᱮ ᱠᱟᱱᱟ᱾ ᱱᱩᱠᱩ ᱛᱚᱨᱟ ᱱᱚᱰᱮ ᱱᱟᱦᱟᱜ ᱠᱚ ᱫᱩᱲᱩᱵ ᱟᱠᱟᱱᱟ ᱱᱩᱠᱩ, ᱟᱹᱰᱤ ᱪᱚᱨᱚᱠ ᱱᱩᱠᱩ ᱛᱚᱨᱟ ᱜᱚᱥᱮᱡ ᱵᱟᱲᱟᱜ ᱠᱟᱱᱟ ᱠᱚ᱾ ᱟᱨ ᱵᱚᱭᱦᱟ ᱠᱚ, ᱮᱠᱪᱩᱭᱮᱞᱤ ᱱᱚᱰᱮ ᱫᱚ ᱢᱮᱱ ᱞᱮᱠᱷᱟᱱ ᱠᱚ ᱞᱤᱭᱳᱯᱟᱨᱰ ᱠᱚ ᱟᱨ ᱚᱱᱟ ᱥᱟᱶᱛᱮ ᱮᱴᱟᱜ ᱮᱴᱟᱜ ᱵᱤᱨ ᱡᱚᱱᱛᱩ ᱠᱚᱦᱚᱸ ᱢᱮᱱᱟᱜ ᱠᱚᱜᱮᱭᱟ, ᱱᱚᱰᱮ ᱯᱮ ᱧᱮᱞᱮᱫ ᱠᱚ ᱛᱟᱵᱚᱱᱟ᱾ ᱟᱫᱚ ᱱᱚᱰᱮ ᱜᱮ ᱱᱟᱦᱟᱜ ᱟᱡᱟᱜ ᱞᱤᱥᱴ ᱫᱚ ᱢᱮᱱᱟᱜ ᱛᱟᱵᱚᱱᱟ, ᱯᱮ ᱧᱮᱞᱮᱫᱼᱟ᱾ ᱛᱚ ᱪᱚᱞᱚ ᱵᱚ ᱪᱟᱞᱟᱣ ᱞᱮᱱ ᱜᱮ ᱟᱫᱚ ᱵᱷᱤᱛᱤᱨ ᱥᱮᱱ ᱜᱮ᱾ ᱱᱚᱛᱮ ᱜᱮᱵᱚ ᱪᱟᱞᱟᱣ ᱞᱮᱱ ᱜᱮ ᱱᱤᱛᱚᱜ ᱫᱚ᱾ ᱱᱚᱣᱟ ᱯᱟᱦᱴᱟ ᱨᱮ ᱪᱤᱞᱤ ᱠᱚ ᱢᱮᱱᱟᱜ ᱠᱚᱣᱟ ᱱᱟᱦᱟᱜ, ᱚᱠᱟ ᱠᱚᱨᱮ, ᱱᱟᱥᱮᱱᱟᱜ ᱵᱚᱱ ᱧᱮᱞ ᱧᱚᱜ ᱠᱚᱣᱟ᱾ ᱛᱚ ᱵᱚᱭᱦᱟ ᱯᱮ ᱧᱮᱞᱮ ᱠᱟᱱᱟ ᱱᱟᱦᱟᱜ᱾ ᱱᱩᱜᱼᱩ ᱱᱩᱭ ᱤᱭᱟᱹ ᱠᱟᱱᱟ, ᱱᱩᱭ ᱫᱚ ᱯᱩᱨᱟᱹ ᱞᱮᱞᱮᱡ ᱟᱠᱟᱫ ᱯᱮ ᱧᱮᱞᱮᱜᱼᱟ᱾ ᱛᱚ ᱱᱩᱭ ᱜᱮ ᱱᱟᱦᱟᱜ ᱤᱧ ᱫᱮᱠᱷᱟᱣ ᱟᱯᱮ ᱠᱟᱱᱟ, ᱟᱯᱮ ᱧᱮᱞ ᱛᱟᱵᱚᱱ ᱯᱮ᱾ ᱯᱨᱟᱭᱵᱷᱮᱴ ᱦᱟᱭᱱᱟ ᱥᱮ ᱪᱤᱞᱤ ᱦᱟᱸᱜ ᱱᱩᱭ ᱫᱚ, ᱩᱱᱤ ᱜᱮ ᱱᱩᱭ ᱫᱮᱠᱷᱟᱣ ᱟᱯᱮ ᱠᱟᱱᱟ ᱦᱟᱱᱠᱟ ᱛᱮ ᱦᱟᱹᱱᱤ, ᱢᱟᱱᱮ ᱦᱟᱱᱛᱮ ᱨᱮ᱾ ᱦᱟᱱᱮ ᱦᱟᱱᱛᱮ ᱨᱮ ᱪᱮᱫ ᱞᱮᱠᱟ ᱞᱮᱞᱮᱡ ᱟᱛᱮ ᱨᱮ ᱦᱟᱹᱱᱤ ᱛᱟᱨᱟ ᱦᱤᱡᱩᱜ ᱠᱟᱱᱟ ᱱᱤᱛᱚᱜ᱾ ᱟᱢᱟᱜ ᱨᱮᱜᱮ ᱥᱟᱢᱟᱝ᱾ ᱛᱚ ᱵᱚᱭᱦᱟ ᱯᱮ ᱧᱮᱞᱮ ᱠᱟᱱᱟ ᱱᱩᱭ ᱪᱮᱫ ᱞᱮᱠᱟ ᱞᱮᱞᱮᱡ ᱟᱛᱮ ᱛᱟᱲᱟᱢ ᱟᱠᱟᱫ ᱱᱩᱭ, ᱱᱩᱜᱼᱩ ᱱᱩᱭ, ᱱᱩᱭ᱾ ᱪᱮᱫ ᱟᱹᱰᱤ ᱰᱮᱧᱡᱟᱨ ᱜᱮ ᱧᱮᱞᱚᱜ ᱠᱟᱱᱟ᱾ ᱛᱚ ᱵᱚᱭᱦᱟ ᱠᱚ, ᱱᱤᱛᱚᱜ ᱯᱮ ᱧᱮᱞᱮᱭᱟ ᱱᱟᱦᱟᱜ ᱟᱵᱚ ᱵᱤᱨ ᱨᱤᱱᱤᱡ ᱥᱮᱛᱟ ᱱᱚᱰᱮ, ᱱᱚᱣᱟ ᱵᱷᱤᱛᱤᱨ ᱨᱮᱜᱮ ᱢᱮᱱᱟᱭᱟ ᱱᱟᱦᱟᱜ ᱱᱩᱭ ᱫᱚ᱾ ᱚᱠᱟᱨᱮ? ᱱᱚᱜᱼᱚᱭ ᱦᱟᱱᱮ ᱦᱟᱸᱰᱮ, ᱦᱟᱱᱮ ᱛᱟᱨᱟᱧ ᱫᱮᱠᱷᱟ ᱠᱟᱜ ᱩᱱᱤ ᱪᱮᱫ ᱞᱮᱠᱟ ᱦᱟᱱᱮ ᱵᱷᱤᱛᱤᱨ ᱥᱮᱱᱮ ᱫᱟᱹᱲ ᱪᱟᱞᱟᱣᱮᱱᱟ᱾ ᱛᱩᱭᱩ, ᱩᱱᱤ ᱫᱚ ᱮᱸᱜᱟ ᱠᱟᱱᱟᱭ, ᱢᱤᱫᱴᱟᱝ ᱫᱚ ᱟᱹᱰᱤᱭᱟᱹ ᱠᱟᱱᱟᱭ᱾ ᱦᱟᱱᱮ ᱪᱮᱫ ᱞᱮᱠᱟ ᱫᱟᱹᱲ ᱵᱟᱲᱟᱭ ᱯᱮ ᱧᱮᱞᱮ ᱠᱟᱱᱟ ᱩᱱᱤ ᱟᱹᱰᱤᱭᱟᱹ᱾ ᱯᱩᱨᱟᱹ ᱩᱱᱤ ᱱᱟᱦᱟᱜ ᱟᱫᱚ ᱮᱸᱜᱟ ᱥᱩᱨ ᱨᱮ ᱫᱟᱹᱲ ᱵᱟᱲᱟᱜ ᱠᱟᱱᱟᱭ ᱪᱮᱫ ᱞᱮᱠᱟ ᱩᱱᱤ᱾ ᱛᱚ ᱵᱚᱭᱦᱟ ᱠᱚ, ᱱᱩᱭ ᱜᱮ ᱱᱤᱛᱚᱜ ᱵᱚᱱ ᱧᱮᱞᱮᱭᱟ ᱱᱟᱦᱟᱜ, ᱪᱮᱫ ᱞᱮᱠᱟ ᱰᱮᱧᱡᱟᱨ ᱮ ᱠᱚᱭᱚᱜ ᱠᱟᱜ ᱯᱮ ᱧᱮᱞᱮᱫᱼᱟ ᱛᱚ ᱱᱩᱭ᱾ ᱟᱹᱰᱤ ᱥᱯᱤᱰ ᱛᱮ ᱱᱩᱭ ᱫᱚ ᱢᱟᱱᱮ ᱫᱟᱹᱲ ᱦᱚᱸᱭ ᱫᱟᱹᱲ ᱫᱟᱲᱮᱭᱟᱜ ᱜᱮᱭᱟ᱾ ᱜᱮᱵᱚ ᱧᱮᱞᱮᱭᱟ ᱵᱚᱭᱦᱟ᱾ ᱛᱚ ᱵᱚᱭᱦᱟ ᱠᱚ, ᱱᱤᱛᱚᱜ ᱱᱩᱭ ᱜᱮᱵᱚ ᱧᱮᱞᱮᱭᱟ᱾ ᱪᱮᱫ ᱞᱮᱠᱟᱱᱤᱡ, ᱛᱚᱵᱮ ᱧᱮᱞᱮ ᱛᱟᱵᱚᱱ ᱯᱮ ᱦᱟᱹᱱᱤ᱾ ᱪᱮᱫ ᱞᱮᱠᱟ ᱦᱤᱡᱩᱜ ᱠᱟᱱᱟ ᱯᱮ, ᱧᱮᱞᱮ ᱠᱟᱱᱟ ᱛᱚ ᱩᱱᱤ? ᱩᱱᱤ ᱟᱹᱰᱤ ᱰᱮᱧᱡᱟᱨ ᱜᱮᱠᱚ ᱛᱟᱲᱟᱢ ᱟᱠᱟᱫᱼᱟ ᱩᱱᱤ᱾ ᱵᱟᱯᱨᱮ᱾ ᱵᱚᱭᱦᱟ ᱯᱮ ᱧᱮᱞ ᱫᱟᱲᱮᱭᱟᱭ ᱠᱟᱱ ᱜᱮᱭᱟ ᱱᱩᱭ ᱛᱟᱨᱟ ᱪᱮᱫ ᱞᱮᱠᱟᱱᱤᱡ ᱩᱱᱤ᱾ ᱪᱤᱛᱟ ᱵᱟᱜᱷ ᱩᱱᱤ ᱫᱚ ᱪᱮᱫ ᱞᱮᱠᱟ ᱛᱟᱲᱟᱢ ᱵᱟᱲᱟᱭᱮᱫ ᱯᱮ ᱧᱮᱞᱮ ᱠᱟᱱᱟ ᱩᱱᱤ᱾ ᱯᱩᱨᱟᱹ ᱰᱮᱧᱡᱟᱨ ᱜᱮ᱾ ᱦᱟᱱᱛᱮ ᱪᱟᱞᱟᱣᱮᱱᱟ ᱦᱟᱹᱱᱤ ᱛᱟᱨᱟ ᱛᱟᱲᱟᱢ ᱛᱟᱲᱟᱢ ᱛᱮ᱾ ᱟᱫᱚ ᱵᱚᱭᱦᱟ ᱱᱩᱭ ᱜᱮ ᱱᱤᱛᱚᱜ ᱫᱚᱵᱚᱱ ᱧᱮᱞᱮᱭᱟ ᱱᱟᱦᱟᱜ᱾ ᱟᱫᱚ ᱱᱩᱭ ᱵᱮᱝᱜᱚᱞ ᱴᱟᱭᱜᱟᱨ ᱪᱮᱵᱨᱟ ᱪᱮᱵᱨᱟᱭᱤᱡ᱾ ᱟᱨ ᱱᱚᱛᱮ ᱨᱮ ᱱᱩᱭ ᱯᱮ ᱧᱮᱞ ᱧᱟᱢᱮ ᱠᱟᱱ ᱛᱟᱵᱚᱱᱟ᱾ ᱦᱟᱱᱮ ᱪᱮᱫ ᱞᱮᱠᱟ ᱛᱟᱲᱟᱢ ᱵᱟᱲᱟᱭᱮᱫ ᱯᱮ ᱧᱮᱞᱮ ᱠᱟᱱᱟ ᱛᱚ, ᱟᱹᱰᱤ ᱰᱮᱧᱡᱟᱨ ᱜᱮ᱾ ᱦᱟᱱᱛᱮ ᱨᱮ ᱢᱤᱫᱴᱟᱝ ᱱᱮᱛᱟᱨ ᱜᱤᱛᱤᱡ ᱟᱠᱟᱱᱟ᱾ ᱦᱟᱱᱮ ᱪᱮᱫ ᱞᱮᱠᱟ ᱧᱮᱞᱚᱜ ᱠᱟᱱᱟ, ᱟᱹᱰᱤ ᱵᱚᱛᱚᱨ ᱜᱮ ᱧᱮᱞᱚᱜ ᱠᱟᱱ ᱫᱚ, ᱦᱮᱸ᱾ ᱮ ᱵᱟᱵᱟ ᱨᱮ, ᱪᱮᱫ ᱞᱮᱠᱟ ᱦᱤᱡᱩᱜ ᱠᱟᱱᱟ ᱯᱮ ᱧᱮᱞᱮ ᱠᱟᱱᱟ ᱛᱚ ᱚᱱᱟ ᱵᱚᱭᱦᱟ᱾ ᱮ ᱵᱟᱵᱟ ᱨᱮ, ᱢᱟᱱᱮ ᱪᱮᱫ ᱞᱮᱠᱟ ᱧᱮᱞᱚᱜ ᱠᱟᱱᱟ ᱯᱮ ᱧᱮᱞᱮ ᱠᱟᱱᱟ, ᱟᱹᱰᱤ ᱰᱮᱧᱡᱟᱨ ᱜᱮ᱾ ᱟᱫᱚ ᱵᱚᱭᱦᱟ ᱠᱚ, ᱤᱧ ᱦᱚᱸ ᱵᱚᱛᱚᱨ ᱜᱤᱧ ᱵᱩᱡᱷᱟᱹᱣ ᱜᱚᱫ ᱠᱮᱜᱼᱟ᱾ ᱩᱱᱤ ᱵᱷᱤᱛᱤᱨ ᱵᱚᱞᱚᱱ ᱠᱟᱱᱟ ᱥᱮ ᱪᱮᱫ? ᱦᱟᱸᱰᱮ ᱢᱤᱫᱴᱮᱡ ᱜᱤᱛᱤᱡ ᱟᱠᱟᱱᱟ᱾ ᱪᱚᱞᱚ ᱵᱚ ᱪᱟᱞᱟᱣ ᱞᱮᱱ ᱜᱮ ᱮᱴᱟᱜ ᱥᱮᱱ ᱟᱨᱦᱚᱸ, ᱵᱚᱛᱚᱨ ᱜᱮ ᱵᱩᱡᱷᱟᱹᱜ᱾ ᱦᱚᱲ ᱠᱚᱠᱚ ᱨᱤᱭᱮᱠᱥᱚᱱᱟᱜ ᱧᱮᱞ ᱛᱟᱵᱚᱱ ᱯᱮ, ᱯᱩᱨᱟᱹ ᱰᱮᱧᱡᱟᱨ ᱜᱮ᱾ ᱪᱚᱞᱚ, ᱪᱚᱞᱚ᱾ ᱚᱱᱟ ᱛᱚᱨᱟ ᱱᱤ᱾ ᱪᱮᱫ ᱞᱮᱠᱟ ᱵᱤᱱ ᱵᱩᱡᱷᱟᱹᱣᱮᱫᱼᱟ ᱢᱟᱥᱮ? ᱟᱹᱵᱤᱱ ᱵᱚᱛᱚᱨᱚᱜ ᱠᱟᱱᱟ ᱵᱤᱱ ᱥᱮ ᱵᱟᱝ? ᱦᱟᱱᱮ ᱦᱟᱱᱛᱮ ᱨᱮ ᱦᱟᱹᱱᱤ ᱟᱹᱰᱤ ᱠᱷᱟᱛᱟᱨᱱᱟᱠ ᱯᱩᱨᱟᱹ ᱛᱟᱲᱟᱢ ᱵᱟᱲᱟᱭᱮᱫᱼᱟ᱾ ᱟᱨ ᱦᱟᱱᱟ ᱱᱟᱰᱮ ᱢᱤᱫᱴᱟᱝ ᱦᱟᱹᱱᱤ ᱛᱟᱨᱟᱭ ᱡᱟᱹᱯᱤᱫ ᱟᱠᱟᱫᱼᱟ᱾ ᱪᱮᱫ ᱞᱮᱠᱟ ᱪᱮᱫ ᱠᱚ ᱱᱟᱦᱟᱜ ᱱᱚᱰᱮ? ᱟᱨ ᱟᱨᱦᱚᱸ ᱮᱴᱟᱜ ᱨᱮᱧ ᱫᱮᱠᱷᱟᱣ ᱟᱯᱮ ᱪᱮᱫ ᱠᱚ᱾ ᱱᱩᱭ ᱜᱮ ᱱᱤᱛᱚᱜ ᱯᱩᱸᱰᱤ ᱤᱭᱟᱹ ᱛᱟᱹᱨᱩᱵ ᱵᱚᱱ ᱧᱮᱞᱮᱭᱟ, ᱦᱟᱹᱱᱤ ᱧᱮᱞᱮ᱾ పైకి. నువ్వు చూడలేదా? ᱮ ᱵᱟᱵᱟ ᱨᱮ, ᱟᱹᱰᱤ ᱰᱮᱧᱡᱟᱨ ᱜᱮ᱾ ᱦᱟᱱᱟ ᱦᱟᱱᱛᱮ ᱨᱮ ᱢᱤᱫᱴᱟᱝ ᱦᱟᱹᱱᱤ ᱪᱮᱫ ᱧᱮᱞᱮ ᱠᱟᱱᱟ, ᱪᱮᱫ ᱞᱮᱠᱟ ᱪᱮᱫ ᱠᱚ ᱪᱤᱠᱟᱹᱜ ᱠᱟᱱᱟ, ᱪᱤᱲᱤᱭᱟ ᱯᱷᱟᱱᱴᱮᱜ ᱠᱟᱱᱟ᱾ ᱦᱟᱱᱟ, ᱦᱟᱱᱟ, ᱦᱟᱱᱮ ᱫᱷᱟᱨᱟ᱾ ᱪᱤᱲᱤᱭᱟ ᱯᱷᱟᱱᱴᱮ ᱢᱟᱱᱮ ᱵᱚᱛᱚᱨᱚᱜ ᱠᱟᱱᱟ ᱥᱮ ᱪᱮᱫ, ᱩᱱᱤ ᱠᱚᱭᱚᱜ ᱵᱟᱲᱟᱭᱮᱫᱼᱟ, ᱛᱟᱲᱟᱢ ᱵᱟᱲᱟᱭᱮᱫᱼᱟ, ᱧᱮᱞᱮ ᱠᱟᱱᱟ ᱯᱮ ᱛᱚ? ᱵᱟᱯᱟᱨᱮ, ᱵᱟᱯᱟᱨᱮ, ᱰᱮᱧᱡᱟᱨ ᱜᱮ ᱛᱟᱲᱟᱢ ᱵᱟᱲᱟ ᱠᱮᱫ ᱫᱚ ᱦᱟᱹᱱᱤ ᱛᱟᱨᱟ᱾ ᱦᱟᱱᱮ, ᱦᱟᱱᱟ ᱨᱮ ᱦᱟᱱᱮ ᱢᱤᱫᱴᱟᱝ ᱢᱮᱱᱟᱭᱟ, ᱟᱫᱚ ᱚᱸᱰᱮ ᱜᱮ ᱪᱟᱞᱟᱜ ᱠᱟᱱᱟ ᱥᱮ ᱪᱮᱫ ᱞᱮᱠᱟ ᱱᱟᱦᱟᱜ, ᱟᱡ ᱥᱩᱨ ᱨᱮᱜᱮ ᱦᱟᱱᱮ ᱦᱟᱹᱱᱠᱤᱱ᱾ ᱮ ᱵᱟᱵᱟ ᱨᱮ, ᱮ ᱵᱟᱵᱟ ᱨᱮ, ᱮ ᱵᱟᱯ ᱨᱮ, ᱪᱤᱠᱟᱹᱭᱮᱱᱟ ᱱᱩᱭ ᱫᱚ? ᱩᱱᱠᱤᱱ ᱛᱟᱨᱟ᱾ ᱮ ᱵᱟᱵᱟ ᱨᱮ, ᱦᱟᱱᱮ ᱧᱮᱞᱮ ᱯᱮ ᱛᱤᱱᱟᱹᱜ ᱢᱟᱨᱟᱝ ᱦᱟᱱᱮ ᱪᱷᱟᱣ, ᱧᱮᱞ ᱠᱟᱱᱟ ᱯᱮ ᱛᱚ? ᱦᱟᱱᱮ, ᱮ ᱵᱟᱵᱟ ᱨᱮ, ᱦᱟᱱᱮ᱾ ᱟᱫᱚ ᱵᱚᱭᱦᱟ, ᱱᱩᱭ ᱜᱮᱵᱚᱱ ᱧᱮᱞᱮᱭᱟ ᱱᱤᱛᱚᱜ ᱫᱚ, ᱚᱠᱚᱭ ᱞᱟᱭᱚᱱ ᱦᱟᱸᱜ᱾ ᱛᱚ ᱵᱚᱭᱦᱟ ᱯᱮ ᱧᱮᱞᱮ ᱠᱟᱱ ᱛᱟᱵᱚᱱᱟ, ᱵᱟᱨᱭᱟ ᱟᱹᱠᱤᱱ ᱞᱟᱭᱚᱱ ᱠᱟᱱᱟ ᱠᱤᱱ, ᱟᱹᱰᱤ ᱰᱮᱧᱡᱟᱨ ᱜᱮᱠᱤᱱ ᱧᱮᱞᱚᱜ ᱠᱟᱱᱟ᱾ ᱱᱟᱥᱮᱱᱟᱜ ᱤᱧ ᱫᱮᱠᱷᱟᱣ ᱧᱚᱜ ᱟᱯᱮ ᱠᱟᱱᱟ ᱡᱩᱢ ᱧᱚᱜ ᱠᱟᱛᱮ, ᱪᱮᱫ ᱞᱮᱠᱟ ᱠᱤᱱ ᱧᱮᱞᱚᱜ ᱠᱟᱱᱟ ᱛᱚ ᱩᱱᱠᱤᱱ᱾ ᱟᱹᱰᱤ ᱠᱷᱟᱛᱨᱟ ᱜᱮ, ᱯᱩᱨᱟᱹ ᱟᱹᱰᱤ ᱰᱮᱧᱡᱟᱨ ᱜᱮ᱾ ᱧᱮᱞᱮᱫ ᱠᱤᱱᱟ ᱛᱚ ᱩᱱᱠᱤᱱ ᱵᱟᱨᱭᱟ ᱠᱤᱱ ᱥᱤᱱᱟᱹ ᱢᱟᱱᱟ ᱢᱩᱲᱦᱟᱹᱫ ᱪᱮᱫ ᱞᱮᱠᱟ ᱚᱱᱠᱟ ᱜᱮᱠᱤᱱ ᱧᱮᱞᱚᱜ ᱠᱟᱱᱟ, ᱢᱩᱲᱦᱟᱹᱫ ᱞᱮᱠᱟ ᱜᱮ᱾ ᱧᱮᱞ ᱧᱟᱢ ᱠᱮᱫ ᱠᱤᱱᱟ ᱯᱮ ᱛᱚ ᱵᱚᱭᱦᱟ? ᱦᱟᱹᱱᱠᱤᱱ ᱛᱟᱨᱟ ᱪᱮᱫ ᱞᱮᱠᱟ ᱠᱤᱱ ᱩᱱᱠᱤᱱ ᱥᱩᱨ ᱥᱩᱨ ᱠᱤᱱ ᱵᱩᱨᱩᱢ ᱟᱠᱟᱱ, ᱢᱤᱫᱴᱮᱱ ᱫᱚ ᱛᱤᱸᱜᱩ ᱟᱠᱟᱱᱟ ᱱᱟᱦᱟᱜ, ᱩᱱᱤ ᱯᱮ ᱧᱮᱞ ᱧᱟᱢᱮ ᱠᱟᱱ ᱛᱟᱵᱚᱱᱟ᱾ ᱪᱮᱫ ᱠᱚᱪᱚᱭ ᱡᱚᱢ ᱵᱟᱲᱟᱭᱮᱫᱼᱟ ᱱᱟᱦᱟᱜ ᱥᱮ ᱪᱮᱫ ᱠᱚ᱾ ᱛᱚ ᱵᱚᱭᱦᱟ ᱯᱮ ᱧᱮᱞᱮᱫ ᱠᱚᱣᱟ, ᱱᱩᱠᱩ ᱛᱩᱲ ᱞᱮᱠᱟᱱ ᱠᱚ ᱥᱮ ᱪᱤᱞᱤ ᱠᱚ, ᱢᱟᱱᱮ ᱤᱱᱰᱤᱭᱟᱱ ᱡᱟᱭᱮᱱᱴ ᱥᱠᱣᱟᱨᱮᱞ᱾ ᱱᱩᱠᱩ ᱫᱚ ᱥᱮᱬᱟ ᱥᱮᱬᱟ ᱤᱭᱟᱹ ᱠᱟᱱᱟ ᱠᱚ, ᱢᱟᱱᱮ ᱥᱟᱨᱜᱟ ᱠᱟᱱᱟ ᱠᱚ ᱩᱱᱠᱩ ᱜᱮ᱾ ᱧᱮᱞᱮ ᱠᱟᱱᱟ ᱪᱮᱫ ᱞᱮᱠᱟᱭ ᱠᱚᱭᱚᱜᱮᱜᱼᱟ ᱱᱤ᱾ ᱦᱮᱸ᱾ ᱪᱮᱫ ᱞᱮᱠᱟᱭ ᱠᱚᱭᱚᱜᱮᱜᱼᱟ᱾ ᱪᱮᱫ ᱞᱮᱠᱟᱭ ᱠᱚᱭᱚᱜᱮᱜᱼᱟ ᱧᱮᱞ᱾ ᱟᱹᱰᱤ ᱴᱷᱤᱠ ᱫᱩᱲᱩᱵ ᱟᱠᱟᱱ ᱫᱚ, ᱵᱟᱵᱟᱨᱮ, ᱵᱟᱵᱟᱨᱮ᱾ ᱟᱨ ᱱᱚᱛᱮ ᱨᱮ ᱪᱤᱞᱤ? ᱟᱨ ᱱᱩᱜᱼᱩ ᱱᱩᱭ ᱧᱮᱞᱮ ᱠᱟᱱᱟ ᱯᱮ, ᱪᱤᱞᱤ ᱯᱩᱥᱤ ᱱᱟᱦᱟᱜ ᱱᱩᱭ ᱫᱚ, ᱥᱮ ᱨᱩᱸᱰᱟᱹ ᱠᱟᱱᱟ? ᱱᱚᱰᱮ ᱪᱮᱫ ᱞᱮᱠᱟ ᱤᱭᱟᱹ ᱠᱟᱱᱟ, ᱱᱚᱜᱼᱚ ᱱᱚᱰᱮ ᱩᱱᱤ, ᱩᱱᱤ ᱠᱟᱱᱟ᱾ ᱟᱨ ᱪᱤᱞᱤ ᱠᱚ ᱢᱮᱱᱟᱜ ᱠᱚᱣᱟ ᱦᱟᱯᱮ? ᱱᱩᱜᱼᱩ ᱱᱩᱭ ᱯᱩᱥᱤ ᱯᱮ ᱧᱮᱞᱮ ᱠᱟᱱᱟ ᱛᱚ? ᱨᱩᱸᱰᱟᱹ ᱯᱩᱥᱤ ᱱᱩᱭ ᱫᱚ, ᱵᱷᱩᱣᱟᱹ ᱯᱩᱥᱤ᱾ ᱱᱩᱭ, ᱱᱩᱭ᱾ ᱪᱮᱫ ᱞᱮᱠᱟ ᱛᱟᱲᱟᱢ ᱵᱟᱲᱟᱭᱮᱫ ᱩᱱᱤ ᱧᱮᱞᱮ ᱠᱟᱱᱟ ᱯᱮ ᱩᱱᱤ? ᱵᱷᱩᱣᱟᱹ ᱯᱩᱥᱤ᱾ ᱩᱱᱤ ᱩᱰᱩᱠᱚᱜ ᱵᱟᱠᱷᱨᱟ ᱛᱮ ᱩᱱᱤ ᱪᱮᱥᱴᱟᱭᱮᱫ ᱩᱱᱤ ᱫᱚ᱾ ᱚᱱᱟ ᱵᱚᱭᱦᱟ ᱯᱮ ᱧᱮᱞ ᱫᱟᱲᱮᱭᱟᱭ ᱠᱟᱱᱟ, ᱦᱤᱢᱟᱞᱚᱭᱟᱱ ᱵᱞᱮᱠ ᱵᱤᱭᱟᱨ ᱱᱩᱭ ᱫᱚ ᱱᱟᱦᱟᱜ᱾ ᱩᱱᱤ ᱫᱚ ᱢᱟᱱᱮ ᱵᱟᱱᱟ᱾ ᱩᱱᱤ ᱵᱟᱱᱟ ᱜᱮᱵᱚᱱ ᱧᱮᱞᱮᱭᱟ᱾ ᱪᱚᱞᱚ᱾ ᱱᱩᱭ ᱯᱮ ᱧᱮᱞᱮ ᱠᱟᱱᱟ, ᱛᱤᱱᱟᱹᱜ ᱰᱮᱧᱡᱟᱨ ᱜᱮ ᱪᱟᱦᱟᱵ ᱟᱠᱟᱫ, ᱞᱮᱲᱮᱡ ᱟᱠᱟᱫ᱾ ᱯᱮ ᱧᱮᱞᱮ ᱠᱟᱱᱟ ᱩᱱᱤ ᱵᱟᱱᱟ᱾ ᱵᱟᱱᱟ ᱫᱟᱹᱨᱩᱵ ᱫᱟᱹᱨᱩᱵ᱾ ᱪᱮᱫ ᱞᱮᱠᱟ, ᱪᱮᱫ ᱮ ᱪᱤᱠᱟᱹᱭᱮᱫ? ᱢᱟᱱᱮ, ᱪᱮᱫ ᱞᱮᱠᱟ, ᱪᱮᱫ ᱮ ᱪᱤᱠᱟᱹᱭᱮᱫ ᱩᱱᱤ? ᱟᱹᱰᱤ ᱰᱮᱧᱡᱟᱨ ᱜᱮ ᱧᱮᱞᱚᱜ ᱠᱟᱱᱟ, ᱵᱟᱵᱟᱨᱮ, ᱵᱟᱵᱟᱨᱮ᱾ ᱵᱚᱭᱦᱟ ᱯᱮ ᱧᱮᱞᱮ ᱠᱟᱱᱟ ᱱᱩᱭ᱾ ᱪᱮᱫ ᱞᱮᱠᱟᱭ ᱨᱟᱠᱟᱵ ᱠᱟᱱᱟ ᱱᱩᱭ ᱵᱟᱱᱟ ᱯᱮ ᱧᱮᱞᱮ ᱠᱟᱱᱟ ᱛᱚ, ᱞᱟᱫᱟᱢ ᱞᱩᱫᱩᱢ, ᱞᱟᱫᱟᱢ ᱞᱩᱫᱩᱢ ᱩᱱᱤ᱾ ᱮ ᱵᱟᱵᱟ ᱨᱮ, ᱩᱱᱤ ᱦᱟᱱᱮ ᱦᱟᱱᱛᱮ ᱨᱮ ᱦᱟᱹᱱᱤ ᱛᱟᱨᱟ ᱨᱟᱠᱟᱵ ᱮᱱᱟ᱾ ᱪᱮᱫ ᱞᱮᱠᱟ ᱪᱮᱫ ᱠᱚᱪᱚ ᱯᱟᱱᱛᱮ ᱵᱟᱲᱟᱭᱮᱫ ᱦᱮᱸ ᱪᱚ᱾ ᱩᱱᱤ ᱵᱟᱱᱟ ᱪᱮᱫ ᱞᱮᱠᱟ ᱪᱮᱫ ᱮ ᱪᱤᱠᱟᱹᱜ ᱠᱟᱱᱟ᱾ ᱦᱟᱱᱮ ᱪᱮᱫ ᱠᱚ ᱡᱚᱢᱮᱜᱼᱟ, ᱡᱚᱢ ᱞᱟᱹᱜᱤᱫ ᱥᱮ ᱪᱮᱫ ᱠᱚ ᱱᱟᱜ ᱦᱮᱸᱪᱚ᱾ ᱟᱫᱚ ᱵᱚᱭᱦᱟ ᱯᱮ ᱧᱮᱞᱮ ᱠᱟᱱᱟ ᱪᱮᱫ ᱞᱮᱠᱟᱱᱟᱭ, ᱯᱟᱥᱠᱟᱭ ᱪᱟᱹᱞᱩ ᱟᱠᱟᱫ ᱱᱩᱭ, ᱜᱟᱹᱫᱩᱨᱤᱜᱼᱟᱭ, ᱪᱮᱫ ᱠᱚᱪᱚ ᱡᱚᱢ ᱞᱟᱹᱜᱤᱫ ᱩᱱᱤ᱾ ᱯᱩᱨᱟᱹ ᱫᱷᱩᱲᱤ ᱜᱮ ᱰᱤᱜᱽᱞᱟᱹᱣ ᱪᱟᱵᱟ ᱟᱠᱟᱫ ᱩᱱᱤ᱾ ᱪᱮᱫ ᱠᱚᱪᱚ ᱱᱟᱜ ᱪᱮ ᱵᱩᱱᱩᱢ ᱥᱮ ᱪᱮᱫ ᱮ ᱵᱷᱩᱠᱩ ᱠᱚ ᱯᱟᱱᱛᱮᱭᱮᱫ ᱠᱚᱣᱟ ᱥᱮ ᱪᱤᱞᱤ ᱠᱚ ᱱᱟᱜ ᱩᱱᱤ᱾ ᱮ ᱵᱟᱵᱟ ᱨᱮ᱾ ᱱᱚᱜᱼᱚᱭ᱾ ᱦᱟᱱᱮ ᱛᱟᱨᱟ, ᱦᱟᱱᱮ ᱛᱟᱨᱟ ᱩᱱᱤ ᱢᱤᱫᱴᱤᱡ ᱢᱮᱱᱟᱜᱼᱟ᱾ ᱟᱨ ᱦᱟᱱ ᱦᱟᱱᱛᱮ ᱨᱮ ᱢᱤᱫᱴᱮᱱ ᱢᱮᱱᱟᱭᱟ ᱵᱟᱱᱟ, ᱦᱟᱱ ᱦᱟᱱᱛᱮ ᱨᱮ, ᱦᱟᱱᱮ ᱛᱟᱨᱟ᱾ ᱟᱹᱰᱤ ᱫᱚᱢᱮ ᱡᱷᱟᱹᱞ ᱨᱮ᱾ ᱟᱨ ᱱᱩᱭ ᱜᱮ ᱧᱮᱞᱮ ᱛᱟᱵᱚᱱ ᱯᱮ, ᱱᱩᱭ ᱦᱟᱹᱸᱰᱤᱭᱟᱹ ᱵᱟᱱᱟ᱾ ᱵᱷᱩᱛ ᱠᱚ ᱧᱮᱞ ᱯᱮ ᱪᱮᱫ ᱞᱮᱠᱟ ᱪᱮᱫ ᱮ ᱪᱤᱠᱟᱹᱭᱮᱫ᱾ ᱛᱚ ᱵᱚᱭᱦᱟ ᱠᱚ, ᱱᱤᱛᱚᱜ ᱯᱮ ᱧᱮᱞᱮᱭᱟ ᱱᱩᱭ ᱫᱟᱜ ᱦᱟᱹᱛᱤ, ᱚᱱᱟ ᱵᱷᱤᱛᱤᱨ ᱨᱮ ᱢᱮᱱᱟᱭᱟ ᱥᱮ ᱵᱟᱝ? ᱟᱫᱚ ᱮᱱᱛᱮ ᱨᱮᱦᱚᱸ ᱱᱟᱜ ᱦᱤᱯᱳᱯᱚᱴᱟᱢᱟᱥ ᱱᱟᱜ ᱱᱩᱭ ᱫᱚ ᱤᱝᱞᱤᱥ ᱛᱮᱠᱚ ᱢᱮᱛᱟᱭᱟ, ᱟᱵᱚ ᱫᱚ ᱫᱟᱜ ᱦᱟᱹᱛᱤ ᱱᱟᱜ᱾ ᱪᱚᱞᱚ, ᱧᱮᱞᱮᱫ ᱠᱚᱣᱟ ᱯᱮ ᱛᱚ? ᱱᱩᱠᱤᱱ ᱱᱚᱰᱮ ᱱᱚᱜᱼᱚ ᱱᱚᱛᱮ ᱨᱮ ᱪᱮᱫ ᱞᱮᱠᱟ ᱠᱤᱱ ᱯᱟᱭᱨᱟ ᱵᱟᱲᱟᱜ ᱠᱟᱱᱟ ᱫᱟᱜ ᱵᱷᱤᱛᱤᱨ ᱨᱮ᱾ ᱱᱩᱠᱤᱱ ᱫᱟᱜ ᱵᱷᱤᱛᱤᱨ ᱨᱮᱠᱚ ᱵᱚᱞᱚ ᱟᱠᱟᱱ ᱛᱮ ᱯᱩᱨᱟᱹ ᱱᱚᱜᱼᱚ ᱱᱚᱰᱮ ᱠᱚᱭᱚᱜ ᱵᱟᱲᱟᱭᱟ ᱠᱤᱱ, ᱦᱟᱹᱠᱤᱱ ᱧᱮᱞ ᱠᱤᱱ᱾ ᱦᱟᱹᱠᱤᱱ ᱧᱮᱞ ᱠᱤᱱ ᱯᱮ᱾ ᱪᱮᱫ ᱞᱮᱠᱟ ᱠᱤᱱ ᱧᱮᱞᱚᱜ ᱠᱟᱱᱟ᱾ ᱛᱚ ᱵᱚᱭᱦᱟ ᱠᱚ, ᱱᱤᱛᱚᱜ ᱱᱚᱰᱮ ᱵᱚᱱ ᱧᱮᱞ ᱠᱚᱣᱟ, ᱵᱤᱧ ᱚᱲᱟᱜ ᱠᱟᱱᱟ ᱟᱨ ᱠᱟᱠᱲᱟ ᱠᱚ ᱥᱮ ᱪᱤᱞᱤ ᱠᱚ ᱢᱮᱱᱟᱜ ᱠᱚᱣᱟ, ᱟᱯᱮ ᱯᱮ ᱧᱮᱞ ᱫᱟᱲᱮᱭᱟᱠᱚᱣᱟ ᱱᱚᱰᱮ ᱱᱟᱜ᱾ ᱱᱚᱣᱟ ᱯᱟᱦᱴᱟ ᱨᱮᱵᱚᱱ ᱧᱮᱞ ᱠᱚ ᱢᱮᱱᱟᱜ ᱠᱚᱣᱟ ᱥᱮ ᱵᱟᱝ? ᱱᱚᱰᱮ ᱯᱮ ᱧᱮᱞ ᱧᱟᱢᱮᱫ ᱠᱚ ᱛᱟᱵᱚᱱᱟ᱾ ᱱᱚᱰᱮ ᱢᱤᱫᱴᱮᱱ ᱢᱮᱱᱟᱭᱟ ᱟᱨ ᱦᱟᱱᱟ ᱦᱟᱱᱛᱮ ᱨᱮ ᱢᱤᱫᱴᱮᱱ ᱵᱤᱧ᱾ ᱟᱨ ᱱᱚᱰᱮ ᱢᱤᱫᱴᱮᱱ ᱱᱩᱭ ᱯᱮ ᱧᱮᱞ ᱧᱟᱢᱮ ᱠᱟᱱᱟ᱾ ᱱᱚᱰᱮ ᱱᱩᱭ ᱛᱟᱨᱟ᱾ ᱱᱚᱰᱮ ᱱᱩᱭ ᱛᱟᱨᱟ, ᱩᱱᱤ ᱛᱟᱨᱟ᱾ ᱱᱚᱰᱮ ᱢᱤᱫᱴᱟᱝ ᱵᱩᱨᱩᱢ ᱵᱚᱠᱟ ᱩᱱᱤ᱾ ᱦᱚᱲ ᱪᱮᱫ ᱞᱮᱠᱟ ᱠᱚ ᱠᱚᱭᱚᱜ ᱟᱠᱟᱫ ᱠᱚᱣᱟ, ᱵᱷᱤᱲ ᱧᱮᱞ ᱠᱚᱣᱟ ᱠᱚ᱾ ᱟᱨ ᱱᱚᱰᱮ ᱢᱤᱫᱴᱟᱝ ᱩᱱᱤ ᱯᱮ ᱧᱮᱞ ᱧᱟᱢᱮ ᱠᱟᱱᱟ᱾ ᱱᱚᱛᱮ ᱨᱮ ᱢᱤᱫᱴᱟᱝ᱾ ᱱᱚᱰᱮ ᱯᱮ ᱧᱮᱞᱮ ᱠᱟᱱᱟ ᱱᱩᱭ ᱛᱚᱨᱟ᱾ ᱱᱩᱭ ᱠᱟᱠᱲᱟ᱾ ᱱᱩᱭ ᱯᱮ ᱧᱮᱞᱮ ᱠᱟᱱᱟ ᱛᱚ, ᱛᱤᱱᱟᱹᱜ ᱣᱮᱴ ᱯᱟᱠᱷᱟᱯᱟᱠᱷᱤ 8-10 ᱠᱤᱞᱳ ᱜᱟᱱ ᱦᱩᱭᱩᱜᱼᱟ ᱱᱩᱭ ᱠᱟᱠᱲᱟ᱾ ᱱᱚᱰᱮ ᱱᱚᱜᱼᱚ ᱱᱚᱛᱮ ᱨᱮ᱾ ᱡᱟᱹᱯᱤᱫ ᱠᱟᱜ ᱥᱮ ᱜᱚᱡ ᱟᱠᱟᱱᱟᱭ ᱪᱤᱠᱟᱹᱭᱮᱱ ᱵᱟᱹᱧ ᱵᱩᱡᱷᱟᱹᱣᱮᱫᱼᱟ᱾ ᱥᱚᱠᱛᱚ ᱡᱷᱟᱹᱞ ᱫᱚ ᱵᱟᱵᱟᱨᱮ᱾ ᱟᱫᱚ ᱵᱚᱭᱦᱟ ᱠᱚ, ᱫᱚᱢᱮ ᱞᱮ ᱞᱟᱸᱜᱟ ᱪᱟᱵᱟᱭᱮᱱ ᱜᱮᱭᱟ ᱟᱨ ᱡᱚᱛᱚ ᱜᱮ ᱜᱚᱴᱟ ᱞᱮ ᱮᱱᱟᱱ ᱞᱮ ᱨᱟᱣᱩᱱᱰ ᱠᱮᱜᱼᱟ, ᱡᱚᱛᱚᱧ ᱫᱮᱠᱷᱟᱣᱟᱫ ᱯᱮᱭᱟ᱾ ᱟᱫᱚ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱟᱯᱮ ᱱᱤᱦᱟᱹᱛ ᱯᱮ ᱠᱚᱢᱮᱱᱴ ᱛᱟᱵᱚᱱᱟ᱾ ᱟᱨ ᱦᱚᱲ ᱦᱚᱸᱠᱚ ᱦᱤᱡᱩᱜ ᱠᱟᱱ ᱜᱮᱭᱟ ᱫᱚᱢᱮ ᱜᱮ ᱦᱟᱱᱛᱮ ᱠᱷᱚᱱ᱾ ᱟᱨ ᱛᱚᱵᱮ ᱴᱷᱤᱠ ᱜᱮᱭᱟ, ᱛᱮᱦᱮᱧᱟᱜ ᱵᱷᱤᱰᱤᱭᱳ ᱱᱚᱰᱮ ᱜᱮᱯᱮ ᱵᱩᱡᱷᱟᱹᱣ ᱠᱮᱜᱼᱟ ᱪᱮᱫ ᱞᱮᱠᱟ, ᱱᱤᱦᱟᱹᱛ ᱠᱚᱢᱮᱱᱴ ᱛᱟᱵᱚᱱ ᱯᱮ᱾ ᱢᱟ ᱛᱚᱵᱮ ᱡᱚᱦᱟᱨ ᱜᱮ᱾